ᱱᱚᱣᱟ ᱫᱚ ᱱᱚᱝᱠᱟᱱ ᱠᱟᱛᱷᱟ ᱦᱩᱭᱮᱱᱟ ᱡᱮ ᱟᱢᱤᱡ ᱟᱭᱳ ᱫᱚ ᱛᱟᱢ ᱵᱟᱭ ᱪᱮᱦᱨᱟ, ᱮᱴᱟᱜ ᱦᱚᱲᱤᱡ ᱟᱭᱳ ᱡᱮ ᱩᱱᱤᱢ ᱟᱭᱳᱣᱟᱭ ᱠᱟᱱᱟ᱾ ᱛᱮᱦᱮᱧ ᱫᱚ ᱩᱱᱤ ᱪᱮᱦᱨᱟ ᱟᱭᱳ ᱡᱟᱦᱟᱸᱭ ᱜᱮᱢ ᱧᱮᱞ ᱠᱮᱫᱮᱭᱟ ᱠᱩᱲᱤ ᱦᱚᱯᱚᱱ, ᱩᱱᱤᱢ ᱟᱭᱳᱣᱟᱭᱟ᱾ ᱱᱚᱝᱠᱟᱱᱟᱜ ᱠᱟᱛᱷᱟ ᱫᱚ ᱟᱢᱤᱡ ᱤᱱᱟᱹ ᱠᱷᱟᱱ ᱟᱭᱳᱭ ᱟᱹᱲᱤᱥᱚᱜᱼᱟ ᱪᱮ ᱵᱟᱝᱟ? ᱢᱟᱱᱮ ᱟᱢᱨᱮᱱ ᱵᱚᱸᱜᱟ ᱵᱩᱨᱩ ᱠᱚ ᱟᱹᱲᱤᱥᱚᱜᱼᱟ᱾ ᱮᱱᱠᱷᱟᱱ ᱡᱩᱫᱤ ᱱᱚᱰᱮ ᱥᱚᱝᱵᱤᱫᱷᱟᱱ ᱜᱮ ᱵᱟᱭ ᱮᱢᱟ ᱠᱚ ᱠᱟᱱᱟᱭ, ᱥᱚᱨᱠᱟᱨᱤ ᱥᱠᱩᱞ ᱠᱚ ᱱᱚᱰᱮ ᱥᱚᱝᱵᱤᱫᱷᱟᱱ ᱜᱮ ᱩᱱᱤ ᱜᱚᱲᱚ ᱵᱟᱭ ᱮᱢᱟ ᱠᱚ ᱠᱟᱱᱟᱭ, ᱮᱱᱠᱷᱟᱱ ᱛᱮᱦᱮᱧ ᱢᱟᱥᱴᱟᱨ ᱠᱚ ᱚᱱᱟ ᱥᱟᱶᱛᱮ ᱡᱟᱦᱟᱸ ᱯᱩᱞᱤᱥ ᱯᱨᱚᱥᱟᱥᱚᱱ ᱠᱚ ᱪᱮᱫᱟᱜ ᱡᱳᱨ ᱠᱟᱛᱮᱫ ᱠᱚ ᱠᱚᱨᱟᱣ ᱮᱫᱟ ᱠᱚ ᱱᱚᱣᱟ ᱥᱚᱨᱚᱥᱚᱛᱤ ᱯᱩᱡᱟᱹ? ᱪᱮᱛᱟᱱ ᱨᱮ ᱡᱟᱦᱟᱸ ᱱᱚᱣᱟ ᱠᱚ ᱠᱚᱨᱟᱣᱮᱫᱼᱟ, ᱱᱚᱣᱟ ᱫᱚ ᱱᱚᱣᱟ ᱟᱹᱵᱤᱱᱟᱜ ᱠᱚᱱᱥᱴᱤᱴᱤᱭᱩᱥᱚᱱ ᱵᱷᱟᱭᱳᱞᱮᱥᱚᱱ ᱢᱤᱫᱴᱤᱡ ᱠᱮᱥ ᱞᱟᱜᱟᱜᱼᱟ᱾ ᱫᱚᱥᱟᱨ ᱦᱩᱭᱩᱜ ᱠᱟᱱᱟ, ᱟᱢ ᱟᱵᱚ ᱡᱚᱵᱚᱨ ᱠᱮ ᱱᱚᱣᱟ, ᱢᱟᱱᱮ ᱟᱵᱚ ᱢᱮᱱᱟ ᱠᱚᱱᱯᱷᱤᱭᱩᱡᱽ ᱨᱮ ᱫᱚᱦᱚ ᱠᱟᱛᱮ ᱡᱟᱦᱟᱸᱭ ᱠᱚ ᱵᱚᱸᱜᱟ ᱟᱭ ᱠᱟᱱᱟ, ᱱᱩᱭ ᱵᱚᱸᱜᱟ ᱟᱜ ᱪᱮᱫ ᱛᱟᱭ ᱠᱚᱱᱴᱨᱤᱵᱤᱭᱩᱥᱚᱱ ᱛᱟᱦᱮᱸ ᱠᱟᱱᱟ ᱮᱡᱩᱠᱮᱥᱚᱱ ᱨᱮ, ᱮᱡᱩᱠᱮᱥᱚᱱ ᱯᱷᱤᱞᱰ ᱨᱮ ᱪᱮᱫ ᱛᱟᱭ ᱠᱚᱱᱴᱨᱤᱵᱤᱭᱩᱥᱚᱱ ᱛᱟᱦᱮᱸ ᱠᱟᱱᱟ, ᱱᱩᱭ ᱪᱮᱫ ᱠᱚᱭ ᱚᱞ ᱟᱠᱟᱫ ᱠᱤᱛᱟᱹᱵ, ᱡᱟᱦᱟᱱᱟᱜ ᱮᱣᱟᱨᱰ ᱠᱚᱭ ᱧᱟᱢ ᱟᱠᱟᱫ? ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛ ᱢᱤᱫ ᱢᱟᱨᱟᱝ ᱠᱷᱚᱵᱚᱨ ᱦᱤᱡᱩᱜ ᱠᱟᱱᱟ, ᱡᱟᱦᱟᱸ ᱫᱚ ᱱᱤᱛ ᱵᱚᱱ ᱧᱮᱞ ᱮᱫᱟ ᱫᱚᱢᱮ ᱡᱳᱨᱥᱳᱨ ᱜᱮ ᱥᱚᱨᱚᱥᱚᱛᱤ ᱯᱩᱡᱟᱹ ᱦᱩᱭᱩᱜ ᱠᱟᱱᱟ, ᱢᱮᱱᱠᱷᱟᱱ ᱫᱚ ᱱᱤᱛ ᱧᱮᱞᱚᱜ ᱠᱟᱱᱟ ᱡᱮ ᱥᱟᱱᱛᱟᱲ ᱠᱚ ᱥᱚᱨᱚᱥᱚᱛᱤ ᱯᱩᱡᱟᱹ ᱠᱚ ᱚᱵᱚᱨᱳᱫᱷ ᱠᱮᱫᱟ ᱥᱮ ᱥᱟᱱᱛᱟᱲ ᱠᱚ ᱥᱚᱨᱚᱥᱚᱛᱤ ᱯᱩᱡᱟᱹ ᱠᱚ ᱵᱚᱱᱫᱚ ᱠᱮᱫᱟ ᱢᱤᱫ ᱵᱟᱨ ᱥᱚᱨᱠᱟᱨᱤ ᱥᱠᱩᱞ ᱨᱮ, ᱡᱟᱦᱟᱸ ᱞᱮᱠᱟ ᱫᱚ ᱳᱭᱮᱥᱴ ᱵᱮᱝᱜᱚᱞ ᱨᱮᱱᱟᱜ ᱯᱩᱨᱩᱞᱤᱭᱟᱹ ᱨᱮ, ᱚᱱᱟ ᱥᱟᱶᱛᱮ ᱟᱨᱚ ᱢᱤᱫ ᱵᱟᱨ ᱥᱠᱩᱞ ᱠᱷᱚᱱᱟᱜ ᱱᱚᱝᱠᱟ ᱜᱮ ᱠᱷᱚᱵᱚᱨ ᱦᱤᱡᱩᱜ ᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱢᱮᱱᱟᱭᱟ ᱡᱟᱦᱟᱸ ᱫᱚ ᱥᱟᱢᱟᱡᱤᱠ ᱠᱟᱹᱢᱤᱭᱟᱹ, ᱚᱱᱟ ᱥᱟᱶᱛᱮ ᱥᱚᱝᱵᱤᱫᱷᱟᱱᱤᱠ ᱡᱟᱱᱠᱟᱨ ᱠᱨᱤᱥᱱᱟ ᱦᱟᱸᱥᱫᱟ ᱜᱚᱢᱠᱮ ᱛᱮᱦᱮᱧ ᱵᱚᱱ ᱧᱟᱢ ᱟᱠᱟᱫᱮᱭᱟ᱾ ᱮᱱᱠᱷᱟᱱ ᱱᱚᱣᱟ ᱠᱚ ᱥᱚᱝᱵᱤᱫᱷᱟᱱᱤᱠ ᱛᱮ ᱛᱤᱱᱟᱹᱜ ᱜᱟᱱ ᱵᱮᱥᱟ ᱵᱟᱹᱲᱤᱡᱼᱟ? ᱪᱮᱫᱟᱜ ᱥᱮ ᱡᱟᱦᱟᱸ ᱞᱮᱠᱟ ᱵᱚᱱ ᱵᱟᱲᱟᱭ ᱜᱮᱭᱟ, ᱱᱚᱣᱟ ᱫᱤᱥᱚᱢ ᱫᱚ ᱦᱩᱭᱩᱜ ᱠᱟᱱᱟ ᱡᱮ ᱦᱤᱱᱫᱩ ᱠᱚᱣᱟᱜ ᱥᱩᱢᱩᱝ ᱫᱚ ᱵᱟᱝ ᱠᱟᱱᱟ, ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ᱾ ᱮᱱᱠᱷᱟᱱ ᱱᱚᱣᱟ ᱠᱚ ᱛᱤᱱᱟᱹᱜ ᱜᱟᱱ ᱥᱠᱩᱞ ᱨᱮ ᱡᱚᱛᱷᱟᱛᱚᱜ ᱠᱟᱱᱟ? ᱠᱨᱤᱥᱱᱟ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱥᱟᱱᱟᱢ ᱠᱚ ᱢᱟ SNB news ᱨᱮᱱ ᱡᱟᱦᱟᱸ ᱛᱤᱱᱟᱹᱜ ᱧᱮᱧᱮᱞᱤᱭᱟᱹ ᱠᱚ, ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱮᱠᱟᱞ᱾ ᱮᱱᱠᱷᱟᱱ ᱦᱚᱸᱜᱼᱚᱭ ᱡᱟᱦᱟᱸ ᱞᱮᱠᱟ ᱵᱚᱱ ᱧᱮᱞ ᱮᱫᱟ, ᱥᱠᱩᱞ ᱠᱚᱨᱮ ᱥᱚᱨᱚᱥᱚᱛᱤ ᱯᱩᱡᱟᱹ ᱦᱩᱭᱩᱜ ᱠᱟᱱᱟ, ᱡᱟᱦᱟᱸ ᱞᱮᱠᱟ ᱵᱚᱱ ᱨᱟᱥᱴᱨᱚ ᱫᱤᱥᱚᱢ ᱠᱟᱱᱟ, ᱮᱱᱠᱷᱟᱱ ᱱᱚᱣᱟ ᱫᱚ ᱛᱤᱱᱟᱹᱜ ᱴᱟ ᱟᱭᱤᱱ ᱫᱤᱠ ᱛᱷᱮᱠᱮ ᱴᱷᱤᱠ ᱦᱩᱭᱩᱜ ᱠᱟᱱᱟ ᱥᱮ ᱵᱟᱝ ᱦᱩᱭᱩᱜ ᱠᱟᱱᱟ? ᱦᱮᱸ, ᱱᱚᱣᱟ ᱵᱷᱟᱨᱚᱛ ᱫᱚ ᱱᱚᱣᱟ ᱥᱚᱝᱵᱤᱫᱷᱟᱱ ᱦᱤᱥᱟᱹᱵ ᱛᱮ ᱱᱚᱣᱟ ᱫᱚ ᱥᱮᱠᱩᱞᱟᱨ ᱠᱟᱱᱴᱨᱤ ᱠᱟᱱᱟ, ᱥᱮᱠᱩᱞᱟᱨ ᱥᱳᱥᱟᱞ ᱮᱱᱰ ᱡᱟᱦᱟᱸ ᱜᱮ ᱟᱵᱤᱱᱟᱜ ᱱᱚᱰᱮ ᱫᱷᱚᱨᱢ ᱱᱤᱨᱯᱮᱠᱷ ᱨᱟᱡᱽ ᱢᱮᱱᱛᱮ ᱠᱚ ᱢᱮᱱᱟ᱾ ᱟᱨ ᱚᱱᱟᱛᱮ ᱱᱚᱰᱮ ᱫᱚ ᱡᱮᱛᱮ ᱦᱚᱲ ᱜᱮ ᱱᱤᱡᱮᱨ ᱱᱤᱡᱮᱨ ᱡᱟᱦᱟᱸ ᱜᱮ ᱥᱚᱢᱩᱫᱟᱭ ᱢᱮᱱᱟᱜ ᱠᱚᱣᱟ ᱵᱷᱟᱨᱚᱛ ᱨᱮ, ᱥᱟᱱᱟᱢ ᱡᱟᱹᱛᱤ ᱥᱚᱢᱩᱫᱟᱭ ᱠᱚ ᱱᱤᱡᱮᱨ ᱱᱤᱡᱮᱨᱟᱜ ᱡᱟᱦᱟᱸ ᱨᱮ ᱟᱥᱛᱷᱟ ᱢᱮᱱᱟᱜᱼᱟ, ᱥᱨᱚᱫᱷᱟ ᱢᱮᱱᱟᱜᱼᱟ, ᱚᱱᱟ ᱢᱟᱱᱟᱣ ᱞᱟᱹᱜᱤᱫ ᱛᱮ ᱩᱱᱤ ᱥᱣᱚᱛᱚᱱᱛᱨᱚ ᱜᱮᱭᱟᱭ᱾ ᱟᱫᱚ ᱱᱚᱰᱮ ᱫᱚ ᱟᱹᱫᱤᱵᱟᱹᱥᱤ ᱫᱚ ᱩᱱᱤ ᱫᱚ ᱦᱤᱱᱫᱩ ᱫᱚᱭ ᱵᱟᱝ ᱠᱟᱱᱟᱭ, ᱟᱨ ᱱᱚᱣᱟ ᱢᱮᱱᱰᱮᱴᱨᱤ ᱦᱚᱸ ᱵᱟᱝ ᱠᱟᱱᱟ ᱡᱮ ᱦᱤᱱᱫᱩ ᱠᱚᱣᱟᱜ ᱚᱱᱟ ᱯᱟᱨᱟᱵᱽ ᱛᱮᱣᱦᱟᱨ ᱨᱮ ᱪᱟᱦᱮ ᱚᱱᱟ ᱯᱟᱨᱟᱵᱽ ᱯᱩᱱᱟᱹᱭ ᱨᱮ ᱩᱱᱤ ᱚᱱᱟᱨᱮ ᱥᱮᱞᱮᱫᱚᱜ ᱢᱮᱱᱛᱮ, ᱚᱱᱠᱟᱱᱟᱜ ᱫᱚ ᱵᱟᱝ ᱠᱟᱱᱟ᱾ ᱟᱫᱚ ᱡᱟᱦᱟᱸ ᱞᱮᱠᱟ ᱮᱴᱟᱜ ᱥᱚᱢᱩᱫᱟᱭ ᱠᱚᱠᱚ ᱧᱮᱞᱚᱜᱼᱟ, ᱡᱮᱢᱚᱱ ᱱᱚᱰᱮ ᱧᱮᱞ ᱫᱟᱲᱮᱭᱟᱠᱚᱣᱟ ᱵᱚᱱ ᱱᱩᱠᱩ ᱢᱩᱥᱞᱟᱹ ᱠᱚ ᱪᱟᱦᱮ ᱠᱷᱨᱤᱥᱴᱟᱱ ᱠᱚ, ᱛᱚ ᱱᱩᱠᱩ ᱱᱚᱣᱟ ᱦᱤᱱᱫᱩ ᱠᱚᱣᱟᱜ ᱵᱚᱸᱜᱟ ᱵᱩᱨᱩ ᱨᱮ ᱵᱟᱝ ᱠᱚ ᱥᱮᱞᱮᱫᱚᱜᱼᱟ᱾ ᱪᱮᱫᱟᱜ ᱥᱮ ᱩᱱᱤ ᱟᱡᱟᱜ ᱠᱟᱞᱪᱟᱨ ᱮ ᱵᱟᱲᱟᱭᱟ, ᱟᱡᱟᱜ ᱥᱚᱝᱥᱠᱨᱤᱛᱤ ᱵᱟᱲᱟᱭᱟ, ᱟᱡᱟᱜ ᱨᱟᱭᱤᱴᱥ ᱮ ᱵᱟᱲᱟᱭᱟ᱾ ᱟᱫᱚ ᱟᱵᱚ ᱫᱚ ᱚᱱᱟᱛᱮ ᱛᱮᱦᱮᱧ ᱠᱟᱹᱡ ᱵᱚᱱ ᱛᱟᱭᱚᱢ ᱟᱠᱟᱱᱟ, ᱡᱟᱦᱟᱸᱛᱮ ᱟᱵᱚᱣᱟᱜ ᱨᱟᱭᱤᱴᱥ ᱟᱵᱚ ᱠᱷᱩᱫ ᱵᱟᱵᱚᱱ ᱵᱟᱲᱟᱭᱟ᱾ ᱡᱮ ᱥᱚᱝᱵᱤᱫᱷᱟᱱ ᱨᱮ ᱟᱨᱴᱤᱠᱮᱞ 25 ᱚᱞᱨᱮᱰᱤ ᱚᱱᱟ ᱨᱤᱞᱤᱡᱚᱱ ᱨᱮᱱᱟᱜ ᱡᱟᱦᱟᱸ ᱨᱟᱭᱤᱴᱥ ᱮ ᱮᱢᱮᱜᱼᱟ, ᱯᱷᱟᱱᱰᱟᱢᱮᱱᱴᱟᱞ ᱨᱟᱭᱤᱴᱥ ᱮ ᱮᱢᱮᱜᱼᱟᱭ, ᱡᱟᱦᱟᱸᱭ ᱜᱮ ᱡᱟᱦᱟᱱᱟᱜ ᱦᱚᱲ ᱢᱟᱱᱟᱣ ᱫᱟᱲᱮᱭᱟᱜᱼᱟᱭ᱾ ᱞᱮᱠᱤᱱ ᱱᱚᱰᱮ ᱢᱤᱫᱴᱤᱡ ᱮᱲᱮ ᱮᱲᱮ ᱛᱮ ᱟᱨ ᱱᱚᱰᱮ ᱵᱚᱛᱚᱨ, ᱢᱟᱱᱮ ᱵᱚᱛᱚᱨ ᱦᱚᱪᱚ ᱠᱟᱛᱮ ᱢᱤᱫᱴᱤᱡ ᱦᱚᱲ ᱚᱱᱟ ᱢᱟᱱᱟᱣ ᱦᱚᱪᱚ ᱞᱟᱹᱜᱤᱫ ᱛᱮ ᱱᱩᱠᱩ ᱚᱱᱟ ᱠᱚ ᱵᱟᱫᱽᱫᱷᱚᱭᱮᱫ ᱵᱚᱱᱟ᱾ ᱟᱫᱚ ᱱᱚᱣᱟ ᱟᱹᱰᱤ ᱫᱤᱱ ᱯᱚᱨᱮ ᱱᱚᱣᱟ ᱵᱚᱱ ᱵᱩᱡᱷᱟᱹᱣ ᱧᱟᱢ ᱟᱠᱟᱫᱼᱟ, ᱚᱱᱟᱛᱮ ᱱᱤᱛᱚᱜ ᱡᱟᱭᱦᱳᱠ ᱞᱮᱴ ᱛᱮ ᱥᱟᱹᱦᱤ ᱢᱟᱱᱮ ᱵᱚᱱ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱱᱚᱣᱟ ᱟᱵᱚᱣᱟᱜ ᱫᱚ ᱵᱟᱝ ᱠᱟᱱᱟ ᱟᱨ ᱱᱚᱣᱟ ᱵᱚᱸᱜᱟ ᱠᱟᱛᱮ ᱞᱟᱵᱷ ᱦᱚᱸ ᱵᱟᱹᱱᱩᱜ ᱟᱱᱟᱝ᱾ ᱟᱫᱚ ᱡᱟᱦᱟᱸ ᱠᱚᱨᱮ ᱠᱚ ᱵᱩᱡᱷᱟᱹᱣ ᱧᱟᱢ ᱠᱮᱜᱼᱟ, ᱱᱤᱛᱚᱜ ᱜᱮᱵᱮᱱ ᱞᱟᱹᱭᱟ ᱯᱩᱨᱩᱞᱤᱭᱟᱹ ᱨᱮᱱᱟᱜ ᱢᱤᱫᱴᱤᱡ ᱥᱚᱨᱠᱟᱨᱤ ᱥᱠᱩᱞ ᱨᱮ ᱢᱚᱴᱮ ᱜᱮ ᱥᱠᱩᱞ ᱜᱤᱫᱽᱨᱟᱹ ᱵᱟᱝ ᱠᱚ ᱥᱮᱱ ᱞᱮᱱᱟ᱾ ᱟᱹᱰᱤ ᱟᱹᱰᱤ ᱥᱟᱨᱦᱟᱣ ᱨᱮᱱᱟᱜ ᱠᱟᱛᱷᱟ ᱠᱟᱱᱟ ᱱᱚᱣᱟ ᱫᱚ, ᱡᱮ ᱱᱚᱝᱠᱟ ᱦᱚᱸ ᱱᱤᱛᱚᱜ ᱟᱵᱚ ᱵᱟᱝ ᱠᱚ ᱥᱮᱱ ᱞᱮᱱᱟ᱾ ᱜᱚᱝᱠᱮ, ᱱᱚᱣᱟ ᱠᱷᱚᱵᱚᱨ ᱢᱮᱱᱟᱜᱼᱟ, ᱠᱨᱤᱥᱱᱟ ᱜᱚᱝᱠᱮ, ᱢᱤᱫᱴᱮᱱ ᱠᱞᱤᱭᱟᱨ ᱜᱚᱫ ᱠᱟᱜ ᱠᱟᱹᱱᱟᱹᱧ, ᱱᱚᱣᱟ ᱠᱷᱚᱵᱚᱨ ᱢᱮᱱᱟᱜᱼᱟ, ᱵᱟᱝ ᱠᱚ ᱥᱮᱱ ᱞᱮᱱᱟ᱾ ᱚᱱᱟ ᱥᱟᱶᱛᱮ ᱚᱸᱰᱮᱱ ᱠᱚ ᱡᱟᱦᱟᱸᱭ ᱥᱟᱱᱛᱟᱲ ᱠᱚ ᱢᱮᱱᱟᱜ ᱠᱚᱣᱟ, ᱩᱱᱠᱩ ᱫᱷᱟᱨᱱᱟ ᱠᱚ ᱮᱢ ᱠᱮᱫᱟ ᱡᱮ ᱱᱚᱣᱟ ᱥᱠᱩᱞ ᱨᱮ ᱟᱯᱮ ᱥᱚᱨᱚᱥᱚᱛᱤ ᱯᱩᱡᱟᱹ ᱵᱟᱝ ᱯᱮ ᱢᱟᱱᱟᱣ ᱫᱟᱲᱮᱭᱟᱜᱼᱟ᱾ ᱟᱫᱚ ᱟᱹᱰᱤ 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 ᱢᱚᱱᱮ ᱡᱤᱣᱤ ᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱡᱮ ᱱᱚᱝᱠᱟᱱᱟᱜ ᱡᱤᱱᱤᱥ ᱱᱤᱛᱚᱜ ᱢᱟᱱᱮ ᱢᱟᱱᱩᱵᱟᱫᱤ ᱢᱟᱱᱩᱥᱢᱨᱤᱛᱤ ᱵᱤᱨᱩᱫᱽ ᱨᱮ ᱛᱤᱸᱜᱩ ᱫᱟᱲᱮᱭᱟᱜ ᱠᱟᱱᱟ ᱠᱚ ᱟᱹᱫᱤᱢ ᱠᱚ᱾ ᱟᱨ ᱚᱱᱟ ᱞᱟᱹᱜᱤᱫ ᱛᱮ ᱥᱟᱱᱟᱢ ᱟᱹᱫᱤᱢ ᱠᱚ ᱡᱟᱦᱟᱸᱭ ᱠᱚ ᱛᱮᱦᱮᱧ ᱚᱱᱟ ᱫᱷᱟᱨᱱᱟ ᱨᱮᱠᱚ ᱫᱩᱲᱩᱵ ᱮᱱᱟ ᱡᱮ ᱚᱱᱟ ᱥᱠᱩᱞ ᱨᱮ ᱵᱚᱱᱫᱚᱭ ᱢᱟ ᱢᱮᱱᱛᱮ, ᱮᱠᱫᱚᱢ ᱥᱟᱹᱨᱤᱛᱮ᱾ ᱪᱮᱫᱟᱜ ᱥᱮ ᱟᱵᱚ ᱱᱚᱰᱮ ᱠᱚ ᱤᱢᱯᱨᱮᱥ ᱮᱫ ᱵᱚᱱᱟ, ᱢᱳᱴᱤᱵᱷᱮᱥᱚᱱ ᱮᱫ ᱵᱚᱱᱟ ᱠᱚ ᱡᱮ ᱱᱚᱣᱟ ᱫᱷᱚᱨᱚᱢ ᱨᱮ, ᱱᱩᱭ ᱵᱚᱸᱜᱟ ᱨᱮ ᱱᱚᱣᱟ ᱞᱟᱵᱷ ᱢᱮᱱᱟᱜᱼᱟ, ᱱᱚᱣᱟ ᱵᱚᱸᱜᱟ ᱞᱮᱠᱷᱟᱱ ᱵᱤᱫᱽᱫᱟ ᱧᱟᱢᱚᱜᱼᱟ᱾ ᱚᱱᱠᱟᱱᱟᱜ ᱠᱟᱛᱷᱟ ᱪᱮᱫ ᱦᱚᱸ ᱵᱟᱝ ᱠᱟᱱᱟ, ᱢᱤᱛᱷᱭᱟᱹ ᱠᱟᱛᱷᱟ ᱠᱟᱱᱟ᱾ ᱟᱫᱚ ᱚᱱᱟᱛᱮ ᱟᱹᱞᱤᱧ ᱫᱚ 2006 ᱠᱷᱚᱱ ᱜᱮ ᱱᱚᱣᱟ ᱞᱤᱧ ᱮᱦᱚᱵ ᱞᱮᱫ ᱛᱟᱦᱮᱱᱚᱜ ᱡᱮ ᱟᱵᱚ ᱦᱚᱸ ᱟᱵᱚᱣᱟᱜ, ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱟᱠᱟᱫᱼᱟᱭ, ᱟᱢ ᱫᱚ ᱟᱢᱟᱜ ᱵᱚᱸᱜᱟ ᱵᱩᱨᱩ ᱨᱮ ᱢᱚᱱ ᱫᱚ ᱫᱚᱦᱚᱭ ᱢᱮ, ᱮᱴᱟᱜ ᱠᱚᱨᱮᱱ ᱵᱚᱸᱜᱟ ᱵᱩᱨᱩ ᱨᱮ ᱢᱚᱱ ᱫᱚ ᱟᱞᱚᱢ ᱤᱫᱤᱭᱟ, ᱮᱱᱠᱷᱟᱱ ᱜᱮ ᱟᱢᱟᱜ ᱫᱷᱚᱨᱚᱢ ᱵᱟᱧᱪᱟᱜᱼᱟ᱾ ᱟᱫᱚ ᱩᱱᱫᱤᱱ ᱢᱟ ᱱᱚᱣᱟ ᱡᱤᱱᱤᱥ ᱵᱟᱝ ᱵᱚᱱ ᱵᱩᱡᱷᱟᱹᱣ ᱫᱟᱲᱮᱭᱟᱜᱼᱟ᱾ ᱟᱞᱮ ᱫᱤᱱ ᱠᱟᱞᱚᱢ ᱠᱷᱚᱱ ᱟᱞᱮ ᱱᱚᱰᱮ ᱫᱷᱟᱲ ᱫᱤᱥᱚᱢ ᱯᱟᱨᱜᱟᱱᱟ ᱫᱚ ᱱᱚᱣᱟ ᱢᱟᱱᱮ ᱟᱫᱮᱥ ᱮ ᱩᱪᱷᱟᱹᱱ ᱠᱮᱜᱼᱟ ᱡᱮ ᱟᱹᱫᱤᱵᱟᱹᱥᱤ ᱫᱚ ᱱᱚᱣᱟ ᱨᱮ ᱟᱞᱚᱯᱮ ᱥᱮᱞᱮᱫᱚᱜᱼᱟ ᱢᱮᱱᱛᱮ᱾ ᱛᱚ ᱟᱹᱰᱤ ᱢᱟᱨᱟᱝ ᱤᱛᱤᱦᱟᱥᱤᱠ, ᱢᱟᱱᱮ ᱱᱚᱣᱟ ᱫᱚ ᱯᱷᱟᱛᱣᱟ ᱠᱟᱱᱟ, ᱯᱷᱟᱛᱣᱟ ᱠᱚ ᱢᱮᱱᱟ, ᱟᱫᱮᱥ᱾ ᱟᱨ ᱚᱱᱠᱟ ᱠᱟᱛᱮ ᱱᱚᱣᱟ ᱛᱮᱦᱮᱧ ᱧᱮᱞᱮᱜᱼᱟ ᱞᱤᱧ, ᱯᱟᱛᱠᱚᱢ ᱫᱤᱥᱚᱢ ᱦᱚᱸᱭ ᱡᱟᱹᱨᱤ ᱠᱮᱜᱼᱟᱭ, ᱨᱟᱢᱜᱚᱲ ᱨᱮ ᱚᱸᱰᱮ ᱢᱩᱱᱰᱩ ᱯᱨᱚᱠᱷᱚᱸᱰ ᱨᱮᱦᱚᱸ ᱤᱭᱟᱹ ᱠᱮᱜᱼᱟᱭ ᱠᱚ, ᱚᱸᱰᱮ ᱠᱚ ᱡᱟᱹᱨᱤ ᱠᱮᱜᱼᱟ᱾ ᱛᱚ ᱟᱹᱰᱤ ᱱᱚᱣᱟ ᱢᱤᱫᱴᱤᱡ ᱨᱮᱰᱤᱠᱟᱞ ᱪᱮᱧᱡᱽ ᱦᱤᱡᱩᱜ ᱠᱟᱱᱟ ᱟᱹᱫᱤᱵᱟᱹᱥᱤ ᱛᱟᱞᱟᱨᱮ, ᱥᱟᱱᱛᱟᱲ ᱜᱟᱛᱟᱠ ᱛᱟᱞᱟᱨᱮ᱾ ᱡᱩᱫᱤᱭᱳ ᱟᱵᱚ ᱱᱚᱣᱟ, ᱟᱵᱚ ᱥᱟᱱᱟᱢ ᱠᱚ, ᱯᱩᱨᱟᱹ ᱵᱷᱟᱨᱚᱛ ᱨᱮᱱ ᱟᱹᱫᱤᱵᱟᱹᱥᱤ ᱠᱮᱵᱚᱞ ᱢᱟᱱᱩᱵᱟᱫᱤ ᱠᱚᱣᱟᱜ ᱱᱚᱣᱟ ᱵᱤᱪᱟᱨ ᱫᱷᱟᱨᱟ ᱨᱮ ᱵᱟᱵᱚᱱ ᱥᱮᱞᱮᱫ ᱟᱠᱟᱱ ᱠᱷᱟᱱ ᱜᱮ ᱟᱵᱚᱣᱟᱜ ᱡᱟᱦᱟᱸ ᱛᱤᱱᱟᱹᱜ ᱦᱚᱠ ᱟᱨ ᱟᱹᱭᱫᱟᱹᱨᱤ ᱵᱟᱫᱽᱫᱷᱚ ᱠᱟᱛᱮ ᱮᱢ ᱦᱩᱭ ᱟᱭᱟ᱾ ᱡᱟᱹᱛᱤᱭᱟᱹ ᱡᱚᱱᱜᱚᱱᱱᱟ ᱦᱤᱡᱩᱜᱼᱟ, ᱚᱱᱟᱨᱮ ᱟᱵᱚ ᱞᱮᱠᱷᱟ ᱦᱩᱭ ᱟᱭᱟ᱾ ᱟᱵᱚ ᱫᱷᱚᱨᱚᱢ ᱨᱮᱱᱟᱜ ᱡᱟᱦᱟᱸ ᱰᱤᱢᱟᱱᱰ ᱵᱚᱱ ᱫᱚᱦᱚᱭᱮᱜᱼᱟ, ᱚᱱᱟ ᱢᱟᱱᱟᱣ ᱦᱩᱭ ᱟᱭᱟ, ᱮᱢᱚᱜ ᱦᱩᱭ ᱟᱭᱟ᱾ ᱟᱫᱚ ᱚᱱᱟ ᱢᱤᱫᱴᱤᱡ ᱟᱹᱰᱤ ᱵᱮᱥ ᱦᱚᱨ ᱰᱟᱦᱟᱨ, ᱱᱚᱣᱟ ᱢᱤᱫᱴᱤᱡ ᱥᱴᱮᱯ ᱠᱚ ᱦᱟᱛᱟᱣ ᱠᱮᱜᱼᱟ ᱵᱟᱝᱜᱟᱞ ᱨᱮ᱾ ᱟᱹᱰᱤ ᱢᱟᱱᱮ ᱵᱟᱠᱚ ᱢᱮᱱᱟ ᱨᱮᱯᱤᱰ ᱮᱠᱥᱚᱱ, ᱱᱚᱣᱟ ᱫᱚ ᱮᱠᱥᱚᱱ ᱠᱟᱱᱟ, ᱨᱮᱯᱤᱰ ᱮᱠᱥᱚᱱ ᱱᱚᱣᱟ ᱠᱟᱨᱣᱟᱭ ᱫᱚ᱾ ᱟᱨ ᱱᱚᱣᱟ ᱞᱟᱹᱜᱤᱫ ᱛᱮ ᱚᱸᱰᱮᱱ ᱡᱟᱦᱟᱸᱭ ᱜᱮ ᱠᱟᱹᱢᱤᱭᱟᱹ ᱠᱚ ᱟᱨ ᱡᱟᱦᱟᱸᱭ ᱜᱮ ᱚᱸᱰᱮᱱ ᱠᱚ ᱞᱟᱹᱣᱲᱤᱭᱟᱹ ᱠᱚ ᱢᱮᱱᱟᱜ ᱠᱚᱣᱟ, ᱥᱟᱱᱟᱢ ᱠᱚᱞᱤᱧ ᱥᱟᱨᱦᱟᱣ ᱠᱚᱣᱟ᱾ ᱟᱨ ᱡᱟᱦᱟᱸᱭ ᱜᱮ ᱛᱮᱦᱮᱧ ᱜᱤᱫᱽᱨᱟᱹ ᱠᱚ ᱵᱟᱝ ᱠᱚ ᱥᱮᱱ ᱟᱠᱟᱱᱟ, ᱚᱱᱟ ᱞᱟᱦᱟ ᱛᱮᱫᱚ ᱜᱤᱫᱽᱨᱟᱹ ᱠᱚᱫᱚ ᱵᱟᱝᱟ, ᱟᱹᱞᱤᱧ ᱚᱲᱟᱜ ᱦᱚᱲ ᱞᱤᱧ ᱥᱟᱨᱦᱟᱣ ᱠᱚᱣᱟ, ᱩᱱᱠᱩ ᱠᱚ ᱵᱩᱡᱷᱟᱹᱣ ᱠᱮᱫ ᱠᱚᱣᱟ᱾ ᱱᱚᱣᱟ ᱠᱟᱱᱟ᱾ ᱮᱠᱟᱞ᱾ ᱮᱱᱠᱷᱟᱱ ᱥᱚᱝᱵᱤᱫᱷᱟᱱ ᱨᱮ ᱚᱱᱠᱟᱱᱟᱜ ᱡᱟᱦᱟᱱᱟᱜ ᱟᱨᱴᱤᱠᱮᱞ ᱵᱟᱹᱪᱩᱜ ᱟᱱᱟ ᱡᱮ ᱱᱚᱣᱟ ᱟᱨᱴᱤᱠᱮᱞ ᱫᱷᱟᱨᱟᱛᱮ ᱱᱚᱣᱟ ᱡᱟᱦᱟᱸ ᱥᱚᱨᱠᱟᱨᱤ ᱥᱠᱩᱞ ᱠᱟᱱᱟ, ᱥᱚᱨᱠᱟᱨᱤ ᱥᱠᱩᱞ ᱨᱮᱫᱚ ᱡᱮᱠᱳᱱᱳ ᱢᱤᱫᱴᱟᱝ ᱫᱷᱚᱨᱚᱢ ᱵᱟᱢ ᱯᱨᱚᱢᱳᱴ ᱫᱟᱲᱮᱭᱟᱜᱼᱟ ᱥᱮ ᱢᱤᱫᱴᱟᱝ ᱫᱷᱚᱨᱚᱢ ᱨᱮᱱᱟᱜ ᱵᱚᱸᱜᱟ ᱵᱩᱨᱩ ᱵᱟᱢ ᱯᱨᱚᱢᱳᱴ ᱫᱟᱲᱮᱭᱟᱜᱼᱟ? ᱚᱱᱟ ᱫᱚ, ᱚᱱᱟ ᱢᱮᱱᱰᱟᱴᱨᱤ ᱫᱚ ᱵᱟᱝ ᱠᱟᱱᱟ᱾ ᱥᱠᱩᱞ ᱨᱮ ᱡᱟᱦᱟᱸ ᱜᱮ ᱥᱚᱨᱚᱥᱚᱛᱤ ᱯᱩᱡᱟᱹ, ᱜᱚᱱᱮᱥ ᱯᱩᱡᱟᱹ ᱚᱱᱟ ᱚᱱᱩᱥᱴᱷᱟᱱᱚᱜ ᱠᱟᱱᱟ, ᱱᱚᱣᱟ ᱫᱚ ᱢᱮᱱᱰᱟᱴᱨᱤ ᱫᱚ ᱵᱟᱝ ᱠᱟᱱᱟ᱾ ᱠᱚᱱᱥᱴᱤᱴᱤᱭᱩᱥᱚᱱ ᱨᱮ ᱚᱱᱠᱟᱱᱟᱜ ᱨᱟᱭᱤᱴᱥ ᱫᱚ ᱵᱟᱭ ᱚᱞ ᱟᱠᱟᱫᱼᱟ ᱪᱮ ᱱᱚᱣᱟ ᱡᱟᱦᱟᱸ ᱜᱮ ᱟᱹᱵᱤᱱᱟᱜ ᱡᱟᱦᱟᱸ ᱜᱮ ᱮᱡᱩᱠᱮᱥᱚᱱ ᱮᱠᱴ ᱛᱟᱦᱟᱛ ᱨᱮ ᱥᱠᱩᱞ ᱠᱚ ᱪᱟᱞᱟᱜ ᱠᱟᱱᱟ, ᱮᱡᱩᱠᱮᱥᱚᱱ ᱮᱠᱴ ᱨᱮᱦᱚᱸ ᱚᱸᱰᱮ ᱚᱠᱟ ᱨᱮᱦᱚᱸ ᱚᱞ ᱵᱟᱹᱱᱩᱜ ᱟᱱᱟᱝ, ᱪᱮ ᱠᱚᱱᱥᱴᱤᱴᱤᱭᱩᱥᱚᱱ ᱨᱮᱦᱚᱸ ᱚᱞ ᱵᱟᱹᱱᱩᱜ ᱟᱱᱟᱝ ᱡᱮ ᱡᱟᱦᱟᱱᱟᱜ ᱥᱳᱭᱪᱷᱱᱤᱠ, ᱢᱟᱱᱮ ᱮᱡᱩᱠᱮᱥᱚᱱ ᱤᱱᱥᱴᱤᱴᱤᱭᱩᱴ ᱨᱮ ᱚᱸᱰᱮ ᱡᱟᱦᱟᱱᱟᱜ ᱢᱤᱫᱴᱤᱡ ᱯᱟᱨᱴᱤᱠᱩᱞᱟᱨ ᱫᱷᱚᱨᱚᱢ ᱨᱮᱱᱟᱜ ᱟᱢᱮᱢ ᱚᱸᱰᱮᱢ ᱠᱟᱹᱢᱤ ᱫᱟᱲᱮᱭᱟᱜᱼᱟ, ᱚᱱᱠᱟᱱᱟᱜ ᱫᱚ ᱵᱟᱝ ᱠᱟᱱᱟ᱾ ᱞᱮᱠᱤᱱ ᱱᱚᱰᱮ ᱢᱤᱫᱴᱤᱡ ᱯᱨᱚᱯᱳᱜᱟᱱᱰᱟ ᱪᱟᱞᱟᱜ ᱠᱟᱱᱟ᱾ ᱵᱷᱟᱨᱚᱛ ᱨᱮ ᱢᱤᱫᱴᱤᱡ ᱯᱨᱚᱯᱳᱜᱟᱱᱰᱟ ᱠᱚ ᱪᱟᱞᱟᱣ ᱠᱮᱜᱼᱟ, ᱢᱟᱱᱮ ᱡᱮ ᱱᱩᱭ ᱫᱚ ᱵᱤᱫᱽᱫᱟ ᱨᱤᱱᱤᱡ ᱫᱮᱵᱤ ᱠᱟᱱᱟᱭ, ᱱᱩᱭ ᱵᱚᱸᱜᱟ ᱟᱭ ᱠᱷᱟᱱ ᱵᱤᱫᱽᱫᱟ ᱦᱤᱡᱩᱜᱼᱟ, ᱜᱚᱱᱮᱥ ᱵᱚᱸᱜᱟ ᱟᱭ ᱠᱷᱟᱱ ᱵᱩᱫᱽᱫᱷᱤ ᱦᱤᱡᱩᱜᱼᱟ, ᱫᱩᱨᱜᱟᱹ ᱵᱚᱸᱜᱟ ᱟᱭ ᱠᱷᱟᱱ ᱫᱟᱲᱮ ᱦᱤᱡᱩᱜᱼᱟ, ᱦᱚᱱᱩᱢᱟᱱ ᱵᱚᱸᱜᱟ ᱟᱭ ᱠᱷᱟᱱ ᱫᱚ ᱮᱠᱫᱚᱢ ᱪᱮᱫ ᱠᱚᱪᱚᱝ ᱫᱟᱲᱮ ᱱᱟᱦᱟᱜ ᱮᱢ ᱧᱟᱢᱟ᱾ ᱟᱫᱚ ᱚᱱᱠᱟᱱᱟᱜ ᱫᱚ ᱱᱩᱠᱩ ᱢᱤᱫᱴᱤᱡ ᱚᱱᱟ ᱠᱨᱚᱱᱳᱞᱚᱡᱤ ᱠᱚ ᱵᱮᱱᱟᱣ ᱠᱮᱜᱼᱟ, ᱢᱤᱫᱴᱤᱡ ᱠᱟᱹᱦᱱᱤ ᱠᱚ ᱵᱮᱱᱟᱣ ᱠᱮᱜᱼᱟ᱾ ᱡᱟᱵᱠᱤ ᱵᱤᱫᱮᱥ ᱨᱮᱱ ᱢᱟ ᱵᱟᱠᱚ ᱵᱚᱸᱜᱟᱭᱮᱜᱼᱟ᱾ ᱡᱟᱯᱟᱱ ᱨᱮ ᱵᱟᱠᱚ ᱵᱚᱸᱜᱟᱭᱮᱜᱼᱟ᱾ ᱦᱮᱸ, ᱡᱟᱯᱟᱱ ᱨᱮ, ᱪᱤᱱ ᱨᱮ ᱵᱟᱠᱚ ᱵᱚᱸᱜᱟᱭᱮᱜᱼᱟ ᱟᱹᱵᱤᱱᱟᱜ ᱱᱚᱣᱟ ᱵᱤᱥᱠᱚᱨᱢᱟ ᱯᱩᱡᱟᱹ᱾ ᱮᱱᱨᱮᱦᱚᱸ ᱴᱮᱠᱱᱳᱞᱚᱡᱤᱥᱴ ᱪᱮᱫᱟᱜ ᱚᱸᱰᱮ ᱥᱟᱭᱮᱱᱴᱤᱥᱴ ᱠᱚ ᱡᱚᱱᱢᱚᱜ ᱠᱟᱱᱟ? ᱥᱟᱣᱟᱞ ᱱᱚᱣᱟ ᱯᱚᱭᱫᱟᱜ ᱠᱟᱱᱟ᱾ ᱜᱚᱱᱮᱥ ᱯᱩᱡᱟᱹ ᱵᱟᱭ ᱦᱩᱭᱩᱜ ᱠᱟᱱᱟ, ᱥᱚᱨᱚᱥᱚᱛᱤ ᱯᱩᱡᱟᱹ ᱵᱟᱭ ᱦᱩᱭᱩᱜ ᱠᱟᱱᱟ, ᱮᱱᱨᱮᱦᱚᱸ ᱚᱸᱰᱮᱱ ᱠᱚ ᱜᱤᱫᱽᱨᱟᱹ ᱩᱱᱟᱹᱜ ᱴᱮᱞᱮᱱᱴ ᱪᱮᱫᱟᱜ ᱠᱚ ᱦᱩᱭᱩᱜ ᱠᱟᱱᱟ? ᱩᱱᱠᱩ ᱜᱤᱫᱽᱨᱟᱹ 6-7 ᱥᱟᱞ ᱠᱷᱚᱱ ᱟᱠᱚ ᱯᱩᱭᱥᱟᱹ ᱠᱟᱢᱟᱣ ᱨᱮᱱᱟᱜ ᱩᱱᱠᱩ ᱵᱷᱚᱠᱮᱥᱚᱱᱟᱞ ᱴᱨᱮᱱᱤᱝ ᱟᱠᱚ ᱠᱚ ᱮᱢᱟ ᱠᱚᱣᱟ ᱚᱲᱟᱜ ᱨᱮ, ᱪᱟᱦᱮ ᱤᱱᱥᱴᱤᱴᱤᱭᱩᱴ ᱨᱮ, ᱥᱠᱩᱞ ᱨᱮ᱾ ᱩᱱᱤ ᱥᱠᱩᱞ ᱨᱮ ᱯᱟᱲᱦᱟᱜ ᱯᱟᱲᱦᱟᱜ ᱛᱮ ᱚᱱᱟ ᱯᱟᱨᱴ ᱴᱟᱭᱤᱢ ᱩᱱᱤ ᱚᱱᱟ ᱥᱤᱠᱲᱤᱡ ᱜᱚᱡᱟᱜ ᱚᱱᱟ ᱠᱤᱴ ᱮ ᱵᱮᱱᱟᱣᱮᱫᱼᱟᱭ, ᱵᱟᱹᱛᱤ ᱵᱮᱱᱟᱣᱮᱫᱼᱟᱭ᱾ ᱛᱚ ᱵᱤᱵᱷᱤᱱ ᱨᱚᱠᱚᱢᱟᱜ ᱩᱱᱠᱩ ᱚᱸᱰᱮᱱᱟᱜ ᱚᱱᱟ ᱴᱮᱠᱱᱳᱞᱚᱡᱤ ᱠᱚ ᱰᱮᱵᱷᱞᱚᱯ ᱮᱜᱼᱟ᱾ ᱞᱮᱠᱤᱱ ᱟᱵᱚ ᱫᱚ ᱵᱷᱟᱨᱚᱛ ᱨᱮ ᱱᱟᱣᱟ ᱱᱟᱣᱟᱱᱟᱜ ᱵᱚᱸᱜᱟ ᱵᱩᱨᱩ ᱟᱹᱜᱩ ᱠᱟᱛᱮ, ᱱᱟᱣᱟ ᱱᱟᱣᱟᱱᱟᱜ ᱠᱟᱹᱦᱱᱤ ᱞᱟᱹᱭ ᱠᱟᱛᱮ ᱟᱵᱚ ᱱᱚᱰᱮ ᱡᱮᱛᱮ ᱵᱮᱠᱩᱵ ᱠᱚ ᱵᱮᱱᱟᱣᱮᱫ ᱵᱚᱱᱟ᱾ ᱚᱱᱟᱛᱮ ᱠᱳᱱᱳ ᱞᱟᱵᱷ ᱫᱚ ᱢᱟᱱᱮ ᱵᱟᱭ ᱦᱩᱭᱩᱜ ᱠᱟᱱᱟ᱾ ᱡᱟᱦᱟᱸᱭ ᱡᱮ ᱟᱹᱞᱤᱧ ᱱᱚᱣᱟ ᱡᱤᱱᱤᱥ ᱵᱟᱲᱟᱭ ᱟᱨ ᱞᱟᱹᱭ ᱥᱟᱱᱟ ᱞᱤᱧᱟ ᱡᱮ ᱛᱮᱦᱮᱧ ᱦᱟᱹᱨᱤᱡ ᱥᱚᱨᱚᱥᱚᱛᱤ ᱡᱟᱦᱟᱸᱭ ᱠᱚ ᱵᱚᱸᱜᱟ ᱟᱭ ᱠᱟᱱᱟ, ᱱᱩᱭ ᱵᱚᱸᱜᱟ ᱟᱜ ᱪᱮᱫ ᱛᱟᱭ ᱠᱚᱱᱴᱨᱤᱵᱤᱭᱩᱥᱚᱱ ᱛᱟᱦᱮᱸ ᱠᱟᱱᱟ ᱮᱡᱩᱠᱮᱥᱚᱱ ᱨᱮ, ᱮᱡᱩᱠᱮᱥᱚᱱ ᱯᱷᱤᱞᱰ ᱨᱮ ᱪᱮᱫ ᱛᱟᱭ ᱠᱚᱱᱴᱨᱤᱵᱤᱭᱩᱥᱚᱱ ᱛᱟᱦᱮᱸ ᱠᱟᱱᱟ, ᱱᱩᱭ ᱪᱮᱫ ᱠᱚᱭ ᱚᱞ ᱟᱠᱟᱫ ᱠᱤᱛᱟᱹᱵ ᱠᱚ, ᱡᱟᱦᱟᱱᱟᱜ ᱮᱣᱟᱨᱰ ᱠᱚᱭ ᱧᱟᱢ ᱟᱠᱟᱫ? ᱦᱮᱸ, ᱚᱱᱠᱟᱱᱟᱜ ᱪᱮᱫ ᱦᱚᱸ ᱵᱟᱝᱟ᱾ ᱥᱠᱩᱞ ᱠᱚᱞᱮᱡᱽ ᱮ ᱵᱮᱱᱟᱣ ᱞᱮᱫᱼᱟ, ᱚᱱᱠᱟᱱᱟᱜ ᱦᱚᱸ ᱵᱟᱝᱟ᱾ ᱢᱚᱦᱤᱞᱟ ᱠᱚ ᱞᱟᱹᱜᱤᱫ ᱡᱟᱦᱟᱱᱟᱜ ᱮ ᱚᱞ ᱞᱮᱫᱼᱟ, ᱨᱚᱲ ᱞᱮᱫᱼᱟ, ᱚᱱᱠᱟᱱᱟᱜ ᱦᱚᱸ ᱵᱟᱝ ᱠᱟᱱᱟ᱾ ᱛᱚ ᱤᱱᱟᱹ ᱠᱷᱟᱱ ᱱᱩᱭ ᱚᱠᱚᱭ ᱦᱚᱯᱚᱱ ᱮᱨᱟ ᱠᱟᱱᱟ, ᱚᱠᱚᱭ ᱵᱟᱹᱦᱩ ᱛᱟᱦᱮᱸ ᱠᱟᱱᱟᱭ, ᱪᱮᱫ ᱮ ᱪᱤᱠᱟ ᱞᱮᱫᱼᱟᱭ, ᱢᱟᱞᱩᱢ ᱵᱟᱝᱟ᱾ ᱟᱨ ᱱᱚᱰᱮ ᱫᱚᱵᱚᱱ ᱵᱚᱸᱜᱟ ᱟᱭ ᱠᱟᱱᱟ᱾ ᱮ ᱵᱷᱟᱭ, ᱵᱚᱸᱜᱟ ᱢᱟᱱᱮ ᱜᱟᱡᱟᱵ ᱥᱛᱷᱤᱛᱤ, ᱢᱟᱱᱮ ᱟᱹᱵᱤᱱ ᱵᱩᱡᱷᱟᱹᱣ ᱵᱤᱱ ᱡᱮ ᱱᱩᱭ ᱵᱚᱸᱜᱟ ᱞᱮᱠᱷᱟᱱ ᱜᱮ ᱵᱩᱫᱽᱫᱷᱤ ᱦᱤᱡᱩᱜᱼᱟ᱾ ᱚᱱᱟᱛᱮ ᱟᱵᱚᱨᱮᱱ ᱜᱤᱫᱽᱨᱟᱹ ᱠᱚᱫᱚ ᱵᱚᱸᱜᱟ ᱨᱮᱜᱮ ᱠᱚ ᱯᱷᱟᱸᱥᱟᱣ ᱠᱟᱠᱚ ᱠᱟᱱᱟ᱾ ᱟᱨ ᱟᱠᱚ ᱫᱚ ᱵᱟᱠᱚ ᱵᱚᱸᱜᱟᱭᱟ᱾ ᱟᱠᱚ ᱫᱚ ᱵᱚᱸᱜᱟ ᱨᱮ ᱯᱟᱹᱛᱭᱟᱹᱣ ᱫᱚ ᱵᱟᱹᱱᱩᱜᱼᱟ, ᱵᱟᱲᱟᱭᱟ ᱛᱚ ᱱᱩᱭ ᱫᱚ ᱵᱩᱥᱩᱵ ᱨᱤᱱᱤᱡ ᱠᱟᱱᱟᱭ᱾ ᱛᱚ ᱱᱩᱭ ᱫᱚ, ᱟᱨᱮ ᱵᱚᱸᱜᱟ ᱪᱮᱢ ᱜᱤᱰᱤ ᱫᱟᱲᱮᱭᱟᱭᱟ? ᱢᱤᱫᱴᱤᱡ ᱥᱟᱢᱟᱱᱱᱚ ᱜᱮᱭᱟᱱ ᱦᱩᱭᱩᱜ ᱫᱚᱨᱠᱟᱨ᱾ ᱟᱫᱚ ᱟᱵᱚ ᱫᱚ ᱢᱟᱱᱮ ᱚᱱᱟ ᱠᱚ ᱢᱮᱱᱟ, ᱱᱩᱱᱟᱹᱜ ᱵᱚᱠᱟ ᱠᱚ ᱥᱟᱡᱟᱣ ᱟᱠᱟᱫ ᱵᱚᱱᱟ, ᱟᱵᱚᱨᱮᱱ ᱜᱟᱨᱡᱮᱱ ᱵᱟᱠᱚ ᱴᱷᱤᱠᱟᱹ ᱫᱟᱲᱮᱭᱟᱜ ᱠᱟᱱᱟ ᱡᱮ ᱤᱧᱤᱡ ᱜᱤᱫᱽᱨᱟᱹ ᱥᱚᱨᱚᱥᱚᱛᱤ ᱯᱩᱡᱟᱹ, ᱜᱚᱱᱮᱥ ᱯᱩᱡᱟᱹ ᱨᱮ ᱪᱟᱞᱟᱜ ᱠᱟᱱᱟᱭ, ᱫᱩᱨᱜᱟᱹ ᱯᱩᱡᱟᱹ ᱨᱮ ᱪᱟᱞᱟᱜ ᱠᱟᱱᱟᱭ, ᱱᱩᱭ ᱫᱚ ᱥᱟᱹᱨᱤ ᱜᱮ ᱵᱚᱸᱜᱟ ᱠᱟᱱᱟᱭ ᱪᱮ ᱱᱩᱭ ᱫᱚᱠᱚ ᱵᱮᱱᱟᱣ ᱟᱠᱟᱫᱮᱭᱟ, ᱠᱟᱞᱯᱚᱱᱤᱠ ᱠᱟᱱᱟᱭ, ᱟᱹᱰᱤ ᱠᱟᱹᱦᱱᱤ ᱠᱚ ᱵᱮᱱᱟᱣ ᱠᱮᱜᱼᱟ ᱚᱱᱠᱟ᱾ ᱟᱫᱚ ᱱᱚᱰᱮ ᱫᱚ ᱠᱟᱹᱦᱱᱤ ᱵᱮᱱᱟᱣ ᱠᱟᱛᱮ ᱱᱚᱰᱮᱱ ᱠᱚ ᱦᱚᱲ ᱠᱚ ᱥᱚᱥᱟᱱᱮᱫ ᱠᱚᱣᱟ, ᱚᱱᱟ ᱪᱮᱛᱟᱱ ᱨᱮ ᱨᱟᱡᱽ ᱮᱜᱼᱟ ᱠᱚ ᱫᱷᱚᱨᱚᱢ ᱧᱩᱛᱩᱢ ᱛᱮ, ᱫᱷᱚᱨᱚᱢ ᱧᱩᱛᱩᱢ ᱛᱮ ᱟᱠᱚ ᱫᱚᱠᱚ ᱤᱭᱩᱱᱟᱭᱤᱴᱚᱜ ᱠᱟᱱᱟ ᱟᱨ ᱟᱵᱚ ᱯᱩᱭᱥᱟᱹ ᱵᱚᱱ ᱫᱟᱱᱮᱜᱼᱟ᱾ ᱟᱫᱚ ᱱᱚᱝᱠᱟ ᱛᱮᱦᱮᱧ ᱯᱚᱨᱤᱥᱛᱷᱤᱛᱤ ᱪᱟᱞᱟᱜ ᱠᱟᱱᱟ ᱯᱩᱨᱟᱹ ᱵᱷᱟᱨᱚᱛ ᱡᱟᱠᱟᱛ ᱨᱮ᱾ ᱱᱚᱰᱮ ᱫᱚ ᱱᱚᱣᱟ ᱢᱚᱱᱩᱥᱢᱨᱤᱛᱤ ᱠᱚ ᱯᱷᱟᱭᱞᱟᱣ ᱟᱠᱟᱜᱼᱟ, ᱢᱚᱱᱩᱥᱢᱨᱤᱛᱤ ᱠᱚ ᱱᱚᱰᱮ ᱠᱚ ᱟᱵᱚ ᱪᱮᱛᱟᱱ ᱨᱮ ᱦᱟᱹᱵᱤᱭᱮᱜᱼᱟ ᱠᱚ᱾ ᱡᱟᱵᱠᱤ ᱟᱵᱚᱨᱮᱱ ᱵᱚᱸᱜᱟ ᱵᱩᱨᱩ ᱫᱚ ᱟᱵᱚᱨᱮᱱ ᱜᱚᱡ ᱟᱠᱟᱱ ᱦᱟᱯᱲᱟᱢ ᱠᱚᱜᱮ ᱵᱚᱸᱜᱟ ᱵᱩᱨᱩ ᱫᱚᱵᱚᱱ ᱢᱟᱱᱟᱣ ᱠᱚᱣᱟ᱾ ᱟᱫᱚ ᱤᱱᱟᱹ ᱠᱷᱟᱱ ᱟᱵᱚᱨᱮᱱ ᱵᱚᱸᱜᱟ ᱵᱩᱨᱩ ᱵᱟᱝ ᱢᱟᱱᱟᱣ ᱠᱟᱛᱮ ᱟᱢ ᱫᱚ ᱫᱤᱠᱩᱭᱤᱡ ᱩᱱᱤ ᱵᱩᱥᱩᱵ ᱨᱤᱱᱤᱡ ᱮᱢ ᱢᱟᱱᱟᱣ ᱠᱟᱱᱟ, ᱵᱩᱥᱩᱵ ᱨᱤᱱᱤᱡ ᱮᱢ ᱢᱟᱱᱟᱣᱮ ᱠᱟᱱᱟ᱾ ᱟᱨᱚ ᱟᱢ, ᱢᱟᱱᱮ, ᱱᱚᱣᱟ ᱫᱚ ᱱᱚᱝᱠᱟᱱ ᱠᱟᱛᱷᱟ ᱦᱩᱭᱱᱟ ᱡᱮ ᱟᱢᱤᱡ ᱟᱭᱳ ᱫᱚ ᱛᱟᱢ ᱵᱟᱭ ᱪᱮᱦᱨᱟ, ᱮᱴᱟᱜ ᱦᱚᱲᱤᱡ ᱟᱭᱳ ᱡᱮ ᱩᱱᱤᱢ ᱟᱭᱳᱣᱟᱭ ᱠᱟᱱᱟ᱾ ᱛᱮᱦᱮᱧ ᱫᱚ ᱩᱱᱤ ᱪᱮᱦᱨᱟ ᱟᱭᱳ ᱡᱟᱦᱟᱸᱭ ᱜᱮᱢ ᱧᱮᱞ ᱠᱮᱫᱮᱭᱟ ᱠᱩᱲᱤ ᱦᱚᱯᱚᱱ, ᱩᱱᱤᱢ ᱟᱭᱳᱣᱟᱭᱟ᱾ ᱱᱚᱝᱠᱟᱱᱟᱜ ᱠᱟᱛᱷᱟ ᱫᱚ ᱟᱢᱤᱡ ᱤᱱᱟᱹ ᱠᱷᱟᱱ ᱟᱭᱳᱭ ᱟᱹᱲᱤᱥᱚᱜᱼᱟ ᱪᱮ ᱵᱟᱝᱟ? ᱢᱟᱱᱮ ᱟᱢᱨᱮᱱ ᱵᱚᱸᱜᱟ ᱵᱩᱨᱩ ᱠᱚ ᱟᱹᱲᱤᱥᱚᱜᱼᱟ᱾ ᱮᱴᱟᱜ ᱦᱚᱲ ᱨᱮᱱ ᱡᱩᱫᱤᱢ ᱵᱚᱸᱜᱟ ᱟᱭᱟ, ᱤᱱᱟᱹ ᱠᱷᱟᱱ ᱟᱢᱨᱮᱱ ᱵᱚᱸᱜᱟ ᱵᱩᱨᱩ ᱠᱚ ᱟᱹᱲᱤᱥᱚᱜᱼᱟ ᱪᱮ ᱵᱟᱝ? ᱛᱚ ᱱᱚᱣᱟ ᱡᱤᱱᱤᱥ ᱟᱵᱚᱨᱮᱱ ᱜᱤᱫᱟᱹᱨ ᱠᱚ ᱯᱤᱫᱟᱹᱨ ᱠᱚ, ᱪᱟᱦᱮ ᱡᱟᱦᱟᱸᱭ ᱜᱮ ᱥᱴᱩᱰᱮᱱᱴ ᱠᱚ, ᱪᱟᱦᱮ ᱟᱵᱚᱨᱮᱱ ᱡᱟᱦᱟᱸᱭ ᱜᱮ ᱮᱸᱜᱟᱛ ᱟᱯᱟᱛ ᱠᱚ ᱢᱮᱱᱟᱜ ᱠᱚᱣᱟ, ᱱᱚᱣᱟ ᱵᱤᱪᱟᱹᱨ ᱫᱚᱨᱠᱟᱨ ᱠᱟᱱᱟ ᱡᱮ ᱱᱤᱛᱚᱜᱟᱜ ᱯᱚᱨᱤᱥᱛᱷᱤᱛᱤ ᱨᱮ ᱡᱮ ᱵᱚᱸᱜᱟ, ᱟᱵᱚ ᱵᱷᱟᱨᱚᱛ ᱨᱮᱜᱮ ᱱᱩᱱᱟᱹᱜ ᱵᱚᱸᱜᱟ ᱪᱮᱫᱟᱜ ᱠᱚ ᱦᱩᱭᱮᱱᱟ? ᱡᱮᱛᱮ ᱨᱚᱠᱚᱢ ᱵᱚᱸᱜᱟ, 33 ᱠᱳᱴᱤ ᱵᱚᱸᱜᱟ ᱠᱚ, ᱢᱟᱱᱮ, ᱱᱚᱰᱮ ᱠᱚ ᱢᱮᱱᱟᱜ ᱠᱚᱣᱟ᱾ ᱟᱨᱦᱚᱸ ᱱᱤᱛᱚᱜ ᱱᱟᱣᱟ ᱱᱟᱣᱟ ᱵᱚᱸᱜᱟ ᱠᱚ ᱡᱚᱱᱢᱚᱭᱮᱱᱟ᱾ ᱤᱱᱟᱹᱠᱷᱟᱱ ᱥᱟᱣᱟᱞ ᱱᱚᱣᱟ ᱦᱩᱭᱩᱜ ᱠᱟᱱᱟ, ᱚᱱᱟ ᱥᱟᱶᱛᱮ ᱠᱨᱤᱥᱱᱟ ᱜᱚᱝᱠᱮ, ᱱᱚᱰᱮ ᱱᱚᱣᱟ ᱥᱟᱶᱛᱮ ᱥᱠᱩᱞ ᱠᱚᱨᱮ, ᱠᱨᱤᱥᱱᱟ ᱜᱚᱝᱠᱮ, ᱚᱱᱟ ᱥᱟᱶᱛᱮ ᱥᱠᱩᱞ ᱠᱚᱨᱮ ᱥᱟᱱᱛᱟᱲ ᱠᱚ ᱢᱤᱫᱴᱟᱝ ᱮᱯᱞᱤᱠᱮᱥᱚᱱ ᱠᱚ ᱮᱢ ᱮᱫᱟ ᱠᱚ, ᱡᱟᱦᱟᱸ ᱨᱮᱫᱚ ᱢᱤᱫᱴᱟᱝ ᱟᱨᱴᱤᱠᱮᱞ ᱨᱮᱱᱟᱜ ᱦᱚᱸᱠᱚ ᱩᱞᱞᱮᱠᱷ ᱮᱫᱟ, ᱡᱟᱦᱟᱸ ᱫᱚ ᱟᱨᱴᱤᱠᱮᱞ 15 ᱠᱞᱳᱡᱽ ᱚᱯᱷ H ᱨᱮᱱᱟᱜ ᱠᱚ ᱩᱞᱞᱮᱠᱷ ᱮᱫᱟ᱾ ᱟᱨ ᱚᱱᱟ ᱥᱟᱶᱛᱮ ᱢᱤᱫᱴᱟᱝ ᱮᱯᱞᱤᱠᱮᱥᱚᱱ ᱠᱚ ᱮᱢ ᱮᱫᱟ ᱡᱮ ᱥᱚᱨᱚᱥᱚᱛᱤ ᱯᱩᱡᱟᱹ ᱟᱞᱚᱯᱮ ᱠᱚᱨᱟᱣᱟ, ᱱᱚᱝᱠᱟᱱᱟᱜ 15ᱴᱤ ᱥᱠᱩᱞ ᱨᱮ ᱮᱯᱞᱤᱠᱮᱥᱚᱱ ᱠᱚ ᱡᱚᱢᱟ ᱟᱠᱟᱫᱟ ᱥᱟᱱᱛᱟᱲ ᱠᱚ ᱳᱭᱮᱥᱴ ᱵᱮᱝᱜᱚᱞ ᱨᱮᱱ᱾ ᱮᱱᱠᱷᱟᱱ ᱱᱚᱣᱟ ᱤᱫᱤ ᱠᱟᱛᱮ ᱪᱮᱫ ᱮᱢ ᱢᱮᱱᱟ? ᱦᱮᱸ, ᱱᱚᱣᱟ ᱟᱨᱴᱤᱠᱮᱞ 15 ᱨᱮ ᱡᱟᱦᱟᱸ ᱢᱤᱫ ᱰᱚᱸᱰᱮᱠ ᱟᱨᱴᱤᱠᱮᱞ 51 ᱠᱞᱳᱡᱽ ᱚᱯᱷ H᱾ ᱦᱳᱭ, ᱚᱸᱰᱮ ᱱᱚᱣᱟᱭ ᱢᱮᱱᱮᱜᱼᱟᱭ ᱵᱳᱭᱜᱟᱱᱤᱠ, ᱢᱟᱱᱮ ᱥᱟᱭᱮᱱᱴᱤᱯᱷᱤᱠ ᱫᱨᱤᱥᱴᱤᱠᱳᱱ, develop of scientific temper, a humanism and the spirit of inquiry and reform. ᱢᱟᱱᱮ ᱱᱚᱣᱟᱭ ᱢᱮᱱᱮᱜᱼᱟ ᱡᱮ ᱵᱳᱭᱜᱟᱱᱤᱠ ᱫᱨᱤᱥᱴᱤᱠᱳᱱ, ᱢᱟᱱᱚᱵᱟᱫ, ᱜᱮᱭᱟᱱᱟᱨᱡᱚᱱ ᱛᱚᱛᱷᱟ ᱥᱩᱫᱷᱟᱨ ᱠᱤ ᱵᱷᱟᱵᱽᱱᱟ ᱠᱟ ᱵᱤᱠᱟᱥ ᱠᱟᱨᱮ᱾ ᱢᱟᱱᱮ ᱚᱱᱟᱨᱮ ᱱᱩᱠᱩ ᱠᱚ ᱱᱚᱣᱟ ᱠᱚ ᱥᱚᱨᱠᱟᱨ ᱴᱷᱮᱱ ᱫᱟᱹᱵᱤ ᱠᱚ ᱫᱚᱦᱚᱭᱮᱜᱼᱟ ᱡᱮ ᱥᱠᱩᱞ ᱨᱮᱫᱚ ᱡᱮ ᱵᱳᱭᱜᱟᱱᱤᱠ, ᱥᱟᱭᱮᱱᱴᱤᱯᱷᱤᱠ ᱢᱤᱫᱴᱤᱡ ᱚᱱᱟ ᱤᱭᱟᱹ ᱦᱩᱭᱩᱜ ᱫᱚᱨᱠᱟᱨ, ᱰᱮᱵᱷᱞᱚᱯᱢᱮᱱᱴ ᱦᱩᱭᱩᱜ ᱫᱚᱨᱠᱟᱨ, ᱟᱨ ᱢᱤᱫᱴᱤᱡ ᱦᱤᱭᱩᱢᱟᱱᱤᱡᱚᱢ ᱦᱩᱭᱩᱜ ᱫᱚᱨᱠᱟᱨ, ᱢᱟᱱᱚᱣᱛᱟ, ᱚᱱᱟ ᱜᱮᱭᱟᱱ ᱱᱚᱰᱮ, ᱟᱨ ᱚᱱᱟ ᱥᱟᱶᱛᱮ ᱡᱟᱦᱟᱸ ᱜᱮ ᱚᱱᱠᱟᱱᱟᱜ ᱰᱮᱵᱷᱞᱚᱯᱢᱮᱱᱴ ᱜᱮᱭᱟᱱ ᱦᱩᱭᱩᱜ ᱫᱚᱨᱠᱟᱨ, ᱱᱟᱠᱤ ᱱᱚᱝᱠᱟᱱᱟᱜ ᱟᱹᱵᱤᱱ ᱱᱚᱝᱠᱟᱱᱟᱜ, ᱪᱮᱫ ᱵᱟᱠᱚ ᱢᱮᱱᱟ, ᱢᱮᱡᱤᱠᱟᱞ ᱡᱟᱦᱟᱸ ᱴᱨᱤᱴᱢᱮᱱᱴ ᱠᱟᱛᱮ ᱱᱚᱰᱮ ᱦᱚᱲ ᱵᱚᱨᱚ ᱦᱚᱪᱚ ᱨᱮᱱᱟᱜ ᱡᱟᱦᱟᱸ ᱠᱚ ᱠᱟᱹᱢᱤᱭᱮᱫᱟ, ᱱᱚᱣᱟ ᱵᱟᱝ ᱦᱩᱭᱩᱜ ᱫᱚᱨᱠᱟᱨ᱾ ᱚᱱᱟ ᱨᱮᱱᱟᱜ ᱠᱟᱱᱟ ᱱᱚᱣᱟ ᱫᱚ ᱱᱟᱦᱟᱜ 51 ᱨᱮᱱᱟᱜ ᱨᱮ᱾ 51 ᱨᱮᱱᱟᱜ ᱨᱮ ᱚᱱᱟ ᱥᱟᱶᱛᱮ ᱟᱨᱦᱚᱸ ᱢᱤᱫᱴᱟᱝ ᱫᱷᱟᱨᱟ ᱱᱚᱰᱮ ᱠᱚ ᱞᱟᱹᱭ ᱫᱟᱠᱚ, 28 ᱫᱷᱟᱨᱟ ᱦᱚᱸᱠᱚ ᱚᱱᱟ ᱢᱟᱱᱮ ᱡᱟᱦᱟᱸ ᱮᱯᱞᱤᱠᱮᱥᱚᱱ ᱨᱮᱠᱚ ᱚᱞ ᱢᱮᱥᱟᱭᱮᱫᱟ, 28᱾ ᱟᱪᱪᱷᱟ᱾ 28᱾ ᱦᱳᱭ, ᱱᱚᱣᱟ ᱫᱚ ᱚᱱᱟ ᱠᱟᱱᱟ ᱡᱮ ᱠᱤᱪᱷᱩᱠᱴᱟ ᱡᱟᱦᱟᱸ ᱮᱡᱩᱠᱮᱥᱚᱱ ᱤᱱᱥᱴᱤᱴᱤᱭᱩᱴ ᱢᱮᱱᱟᱜᱼᱟ, ᱩᱱᱠᱩ ᱚᱸᱰᱮ ᱫᱷᱟᱨᱢᱤᱠ ᱥᱤᱪᱪᱷᱟ, ᱫᱷᱟᱨᱢᱤᱠ ᱩᱯᱟᱥᱱᱟ ᱨᱮ ᱚᱸᱰᱮ ᱮᱴᱮᱱᱰᱮᱱᱥᱚᱜ ᱞᱟᱹᱜᱤᱫ, ᱚᱱᱟ ᱯᱨᱮᱡᱮᱱᱥᱚᱜ ᱞᱟᱹᱜᱤᱫ, ᱩᱱᱤ ᱯᱨᱮᱡᱮᱱᱥ ᱚᱪᱚ ᱞᱟᱹᱜᱤᱫ ᱚᱱᱟ ᱥᱣᱟᱛᱚᱱᱛᱨᱚ ᱢᱮᱱᱟᱜ ᱠᱚᱣᱟ᱾ ᱚᱱᱟ ᱫᱚ ᱯᱨᱟᱭᱵᱷᱮᱴ ᱥᱠᱩᱞ ᱨᱮᱱᱟᱜ ᱠᱟᱱᱟ, ᱠᱤᱪᱷᱩ ᱜᱟᱱ ᱤᱱᱥᱴᱤᱴᱤᱭᱩᱴ ᱮ ᱢᱮᱱᱮᱜᱼᱟ᱾ ᱚᱱᱟ ᱫᱚ ᱚᱱᱟ ᱨᱟᱡᱽ ᱡᱟᱦᱟᱸ ᱡᱮ ᱥᱴᱮᱴ ᱜᱚᱵᱷᱚᱨᱱᱢᱮᱱᱴ ᱪᱟᱦᱮ ᱥᱮᱱᱴᱨᱟᱞ ᱜᱚᱵᱷᱚᱨᱱᱢᱮᱱᱴ ᱡᱟᱦᱟᱸᱭ ᱪᱟᱞᱟᱣᱮᱫᱼᱟ, ᱚᱱᱟ ᱨᱮᱫᱚ ᱵᱟᱝ ᱠᱟᱱᱟ᱾ ᱚᱱᱟ ᱨᱮ ᱢᱟᱲᱟᱝ ᱥᱮᱫ ᱮ ᱚᱞᱮᱫ ᱫᱚᱭ, राजनिधि से पूर्णतः पोषित किसी शिक्षा संस्थान में कोई धार्मिक शिक्षा नहीं दी जाएगी। ᱡᱟᱦᱟᱸ ᱜᱮ ᱯᱤᱭᱳᱨᱞᱤ ᱜᱚᱵᱷᱚᱨᱱᱢᱮᱱᱴ ᱨᱟᱱ ᱮᱫᱼᱟ ᱥᱠᱩᱞ ᱪᱟᱦᱮ ᱠᱚᱞᱮᱡᱽ, ᱚᱸᱰᱮ ᱫᱚ ᱟᱡ ᱫᱷᱟᱨᱢᱤᱠ ᱵᱟᱨᱮ ᱛᱮᱫᱚ ᱢᱚᱴᱮ ᱜᱮ ᱚᱱᱟ ᱮᱡᱩᱠᱮᱥᱚᱱ ᱵᱟᱭ ᱞᱟᱹᱭ ᱫᱟᱲᱮᱭᱟᱜᱼᱟ, ᱫᱷᱚᱨᱚᱢ ᱨᱮᱱᱟᱜ ᱵᱟᱭ ᱯᱨᱚᱪᱟᱨ ᱫᱟᱲᱮᱭᱟᱜᱼᱟ, ᱚᱱᱠᱟ ᱚᱞ ᱢᱮᱱᱟᱜᱼᱟ ᱚᱱᱟᱨᱮ᱾ ᱮᱠᱟᱞ᱾ ᱮᱱᱠᱷᱟᱱ ᱡᱩᱫᱤ ᱱᱚᱰᱮ ᱥᱚᱝᱵᱤᱫᱷᱟᱱ ᱜᱮ ᱵᱟᱭ ᱮᱢᱟ ᱠᱚ ᱠᱟᱱᱟᱭ, ᱥᱚᱨᱠᱟᱨᱤ ᱥᱠᱩᱞ ᱠᱚ ᱱᱚᱰᱮ ᱥᱚᱝᱵᱤᱫᱷᱟᱱ ᱜᱮ ᱩᱱᱤ ᱜᱚᱲᱚ ᱵᱟᱭ ᱮᱢᱟ ᱠᱚ ᱠᱟᱱᱟᱭ, ᱮᱱᱠᱷᱟᱱ ᱛᱮᱦᱮᱧ ᱢᱟᱥᱴᱟᱨ ᱠᱚ ᱚᱱᱟ ᱥᱟᱶᱛᱮ ᱡᱟᱦᱟᱸ ᱯᱩᱞᱤᱥ ᱯᱨᱚᱥᱟᱥᱚᱱ ᱠᱚ ᱪᱮᱫᱟᱜ ᱡᱳᱨ ᱠᱟᱛᱮ ᱠᱚ ᱠᱚᱨᱟᱣ ᱮᱫᱟ ᱠᱚ ᱱᱚᱣᱟ ᱥᱚᱨᱚᱥᱚᱛᱤ ᱯᱩᱡᱟᱹ? ᱟᱥᱚᱞ ᱫᱚ ᱟᱵᱚ ᱪᱮᱛᱟᱱ ᱨᱮ ᱡᱟᱦᱟᱸ ᱱᱚᱣᱟ ᱠᱚ ᱠᱚᱨᱟᱣᱮᱫᱼᱟ, ᱱᱚᱣᱟ ᱫᱚ ᱱᱚᱣᱟ ᱟᱹᱵᱤᱱᱟᱜ ᱠᱚᱱᱥᱴᱤᱴᱤᱭᱩᱥᱚᱱ ᱵᱷᱟᱭᱳᱞᱮᱥᱚᱱ ᱢᱤᱫᱴᱤᱡ ᱠᱮᱥ ᱞᱟᱜᱟᱜᱼᱟ᱾ ᱫᱚᱥᱟᱨ ᱦᱩᱭᱩᱜ ᱠᱟᱱᱟ, ᱟᱢ ᱟᱵᱚ ᱡᱚᱵᱚᱨ ᱠᱮ ᱱᱚᱣᱟ, ᱢᱟᱱᱮ, ᱟᱵᱚ ᱢᱮᱱᱟ ᱠᱚ ᱠᱚᱱᱯᱷᱤᱭᱩᱡᱽ ᱨᱮ ᱫᱚᱦᱚ ᱠᱟᱛᱮ ᱤᱞᱤᱜᱟᱞ ᱫᱷᱚᱨᱚᱢ ᱯᱨᱚᱪᱟᱨ ᱦᱩᱭᱩᱜ ᱠᱟᱱᱟ ᱢᱤᱫᱴᱤᱡ᱾ ᱟᱵᱚ ᱫᱷᱚᱨᱚᱢ ᱨᱮᱱᱟᱜ ᱱᱚᱰᱮ ᱟᱵᱚ ᱚᱱᱟ ᱡᱟᱦᱟᱸ ᱚᱱᱟ ᱵᱟᱠᱚ ᱢᱮᱱᱟ ᱤᱞᱤᱜᱟᱞ ᱚᱱᱟ ᱮᱡᱩᱠᱮᱥᱚᱱ ᱟᱵᱚ ᱠᱚ ᱮᱢᱟ ᱵᱚᱱ ᱠᱟᱱᱟ, ᱚᱱᱟ ᱢᱤᱫᱴᱤᱡ ᱱᱚᱣᱟ ᱪᱮᱛᱟᱱ ᱨᱮ ᱠᱮᱥ ᱦᱩᱭᱩᱜᱼᱟ, ᱮᱴᱨᱚᱥᱤᱴᱤ ᱢᱟ ᱞᱟᱜᱟᱜ ᱜᱮᱭᱟ, ᱥᱮᱰᱤᱥᱚᱱ ᱪᱟᱨᱡᱽ ᱞᱟᱜᱟᱜᱼᱟ, 124A ᱛᱟᱦᱟᱛ ᱨᱮ ᱞᱟᱜᱟᱜᱼᱟ᱾ ᱟᱫᱚ ᱱᱚᱣᱟ ᱠᱚ ᱟᱵᱚ ᱵᱟᱵᱚᱱ ᱵᱟᱲᱟᱭᱟ, ᱵᱟᱵᱚᱱ ᱠᱮᱥ ᱟᱠᱟᱫᱼᱟ, ᱡᱟᱦᱟᱸ ᱦᱤᱞᱳᱜ ᱠᱮᱥ ᱨᱮᱵᱚᱱ ᱟᱬᱜᱚ ᱟᱠᱟᱱᱟ ᱪᱮ, ᱥᱠᱩᱞ ᱨᱮ ᱮᱭᱥᱮ ᱜᱮ 1 ᱥᱟᱞ ᱨᱮ ᱵᱚᱱᱫ ᱩᱛᱟᱹᱨᱚᱜᱼᱟ᱾ ᱥᱚᱨᱠᱟᱨ ᱫᱚ ᱵᱟᱭ ᱟᱫᱮᱥᱟᱭ, ᱞᱮᱠᱤᱱ ᱡᱟᱦᱟᱸ ᱞᱮᱠᱟ ᱠᱮᱥ ᱠᱟᱫ ᱠᱚᱣᱟ ᱵᱚᱱ ᱪᱮ, DO ᱠᱚ, BO ᱠᱚ, ᱦᱮᱰᱢᱟᱥᱴᱟᱨ ᱠᱚᱵᱚᱱ ᱠᱮᱥ ᱟᱠᱚᱣᱟ, ᱟᱨ ᱡᱮ ᱱᱚᱣᱟ ᱥᱠᱩᱞ ᱨᱮ ᱱᱚᱝᱠᱟ ᱱᱚᱝᱠᱟ ᱦᱩᱭᱩᱜ ᱠᱟᱱᱟ, ᱠᱚᱱᱥᱴᱤᱴᱤᱭᱩᱥᱚᱱ ᱟᱨᱴᱤᱠᱮᱞ 28 ᱫᱚ ᱵᱟᱝᱟ, 51 ᱨᱮᱱᱟᱜ H ᱮ ᱩᱞᱞᱚᱝᱜᱷᱚᱱᱮᱜᱼᱟ, ᱦᱮᱸ ᱪᱮ, H ᱮ ᱩᱞᱞᱚᱝᱜᱷᱚᱱᱮᱜᱼᱟ, 28 ᱮ ᱩᱞᱞᱚᱝᱜᱷᱚᱱᱮᱜᱼᱟ᱾ ᱤᱱᱟᱹ ᱠᱷᱟᱱ ᱫᱚ ᱩᱱᱤ ᱡᱮᱞᱮ ᱪᱟᱞᱟᱜᱼᱟᱭ ᱟᱨ ᱵᱮᱞ ᱵᱟᱭ ᱧᱟᱢᱟ᱾ ᱟᱹᱰᱤ ᱢᱩᱥᱠᱤᱞᱚᱜᱼᱟ᱾ 6 ᱢᱟᱹᱦᱱᱟᱹ ᱢᱟᱲᱟᱝ ᱢᱟ ᱵᱮᱞ ᱜᱮ ᱵᱟᱭ ᱧᱟᱢᱟ ᱟᱹᱫᱤᱵᱟᱹᱥᱤ ᱢᱟᱢᱞᱟ ᱨᱮᱫᱚ᱾ ᱪᱮᱫᱟᱜ ᱥᱮ ᱟᱹᱫᱤᱵᱟᱹᱥᱤ ᱠᱟᱱᱟ ᱛᱚᱵᱚᱱ, ᱟᱵᱚ ᱫᱚ ᱯᱨᱚᱠᱨᱤᱛᱤ ᱵᱚᱱ ᱵᱚᱸᱜᱟᱭᱟ᱾ ᱟᱵᱚᱨᱮᱱ ᱚᱲᱟᱜ ᱨᱮᱱ ᱦᱟᱲᱟᱢ ᱦᱟᱯᱲᱟᱢ ᱠᱚ ᱡᱟᱦᱟᱸᱭ ᱜᱚᱡ ᱟᱠᱟᱱᱟᱭ, ᱩᱱᱤ ᱜᱮᱵᱚᱱ ᱵᱩᱨᱩᱣᱟᱭ ᱠᱟᱱᱟ, ᱵᱚᱸᱜᱟ ᱟᱭ ᱠᱟᱱᱟ᱾ ᱜᱚᱡ ᱟᱠᱟᱱ, ᱵᱩᱨᱩ ᱟᱠᱟᱱ, ᱩᱱᱤ ᱜᱮ ᱱᱟᱦᱟᱜ ᱢᱟ ᱵᱚᱸᱜᱟ ᱵᱚᱱ ᱢᱟᱱᱟᱣᱮ ᱠᱟᱱᱟ᱾ ᱟᱫᱚ ᱟᱵᱚ ᱱᱚᱣᱟ ᱡᱤᱱᱤᱥ ᱟᱵᱚᱨᱮᱱ ᱜᱟᱨᱡᱮᱱ ᱠᱚ ᱱᱚᱣᱟ ᱵᱟᱝ ᱠᱚ ᱵᱟᱲᱟᱭ ᱟᱠᱟᱫᱼᱟ, ᱵᱟᱝ ᱵᱟᱲᱟᱭ ᱟᱠᱟᱫᱼᱟ, ᱚᱱᱟ ᱠᱷᱟᱹᱛᱤᱨ ᱛᱮ ᱟᱵᱚ ᱜᱤᱫᱽᱨᱟᱹ ᱯᱤᱫᱽᱨᱟᱹ ᱵᱟᱵᱚᱱ ᱢᱟᱱᱟᱭᱮᱫ ᱠᱚᱣᱟ ᱡᱮ ᱥᱠᱩᱞ ᱟᱞᱚᱯᱮ ᱪᱟᱞᱟᱜᱼᱟ ᱢᱮᱱᱛᱮ, ᱟᱨ ᱥᱠᱩᱞ ᱨᱮ ᱱᱚᱣᱟ ᱠᱚ ᱵᱚᱱᱫᱚᱭ ᱯᱮ ᱢᱮᱱᱛᱮ᱾ ᱟᱫᱚ ᱱᱚᱣᱟ ᱡᱟᱦᱟᱸ ᱦᱤᱞᱳᱜ ᱜᱮ ᱡᱟᱜᱽᱨᱚᱱ ᱦᱤᱡᱩᱜᱼᱟ, ᱟᱵᱚ ᱪᱮᱛᱟᱱ ᱨᱮ ᱮᱣᱟᱨᱱᱮᱥ ᱦᱤᱡᱩᱜᱼᱟ, ᱚᱱᱠᱟ ᱜᱮ ᱛᱟᱭᱱᱚᱢ ᱱᱚᱣᱟ ᱠᱚᱫᱚ ᱥᱣᱚᱛᱟ ᱟᱡ ᱛᱮᱜᱮ ᱚᱴᱳᱢᱮᱴᱤᱠᱟᱞᱤ ᱵᱚᱱᱫᱚᱜᱼᱟ᱾ ᱟᱫᱚ ᱱᱤᱛᱚᱜ ᱦᱟᱹᱨᱤᱡ ᱱᱟᱦᱟᱜ ᱟᱵᱚᱣᱟᱜ ᱚᱱᱠᱟᱱᱟᱜ ᱮᱣᱟᱨᱱᱮᱥ ᱵᱟᱭ ᱦᱮᱡ ᱟᱠᱟᱱᱟ ᱥᱚᱢᱟᱡᱽ ᱨᱮ, ᱟᱨ ᱥᱚᱢᱟᱡᱽ ᱨᱮᱱ ᱟᱹᱜᱩᱣᱟᱹᱱ ᱠᱚ ᱵᱟᱠᱚ ᱨᱚᱲ ᱟᱠᱟᱫᱼᱟ᱾ ᱛᱮᱦᱮᱧ ᱫᱚ ᱱᱟᱦᱟᱜ ᱫᱤᱱ ᱠᱟᱞᱚᱢ ᱠᱷᱚᱱ ᱟᱞᱮ ᱡᱷᱟᱲᱠᱷᱚᱸᱰ ᱨᱮᱫᱚ ᱯᱟᱨᱜᱟᱱᱟ ᱥᱟᱦᱮᱵᱽ ᱛᱟᱞᱮ ᱟᱫᱮᱥ ᱮ ᱮᱢ ᱮ ᱮᱦᱚᱵ ᱟᱠᱟᱫᱼᱟᱭ ᱫᱤᱱ ᱠᱟᱞᱚᱢ ᱠᱷᱚᱱ᱾ ᱟᱫᱚ ᱚᱱᱠᱟ ᱜᱮ ᱟᱹᱞᱤᱧ ᱞᱤᱧ ᱩᱭᱦᱟᱹᱨᱟ, ᱜᱚᱴᱟ ᱜᱮ ᱵᱟᱝᱜᱟᱞ ᱨᱮᱦᱚᱸ ᱦᱩᱱᱟᱹᱝ ᱱᱚᱣᱟ ᱡᱤᱱᱤᱥ ᱟᱫᱮᱥ ᱦᱩᱭᱩᱜ ᱫᱚᱨᱠᱟᱨ, ᱟᱹᱛᱩ ᱚᱲᱟᱜ ᱨᱮ ᱱᱚᱣᱟ ᱮᱣᱟᱨᱱᱮᱥ ᱯᱨᱳᱜᱨᱟᱢ ᱪᱟᱞᱟᱣ ᱫᱚᱨᱠᱟᱨ, ᱢᱟᱹᱡᱷᱤ ᱠᱚ ᱛᱩᱞᱩᱡ ᱟᱠᱷᱲᱟ ᱨᱮ ᱫᱩᱲᱩᱵ ᱠᱟᱛᱮ, ᱥᱟᱱᱟᱢ ᱦᱚᱲ ᱠᱚ ᱦᱚᱦᱚ ᱠᱟᱛᱮ, ᱠᱚᱲᱟ ᱠᱩᱲᱤ ᱦᱚᱦᱚ ᱠᱟᱛᱮ ᱱᱚᱣᱟ ᱫᱚ ᱪᱟᱨᱪᱟ ᱞᱮᱠᱷᱟᱱ ᱜᱮ ᱢᱤᱫ ᱪᱟᱸᱫᱚ, ᱢᱤᱫ ᱦᱟᱯᱛᱟ ᱪᱟᱨᱪᱟ ᱠᱮᱫ ᱠᱷᱟᱱ ᱜᱮ ᱱᱚᱣᱟ ᱠᱚ ᱵᱩᱡᱷᱟᱹᱣ ᱧᱟᱢ ᱜᱚᱫᱟ᱾ ᱟᱨ ᱟᱵᱚᱣᱟᱜ ᱫᱚ ᱮᱣᱟᱨᱱᱮᱥ ᱯᱨᱳᱜᱨᱟᱢ ᱵᱟᱭ ᱪᱟᱞᱟᱜᱼᱟ ᱛᱚ, ᱥᱠᱩᱞ ᱨᱮ, ᱠᱚᱞᱮᱡᱽ ᱨᱮ, ᱪᱟᱦᱮ ᱥᱚᱢᱟᱡᱽ ᱨᱮ ᱵᱟᱹᱱᱩᱜ ᱟᱱᱟᱝ ᱛᱟᱵᱚᱱ, ᱚᱱᱠᱟᱱᱟᱜ ᱪᱟᱨᱪᱟ ᱜᱟᱞᱚᱪ ᱵᱟᱹᱱᱩᱜ ᱟᱱᱟᱝ᱾ ᱟᱵᱚᱨᱮᱱ ᱚᱯᱷᱤᱥᱟᱨ ᱡᱟᱦᱟᱸᱭ ᱜᱮ ᱚᱞ ᱯᱟᱲᱦᱟᱣ ᱥᱤᱠᱷᱱᱟᱹᱛ ᱦᱚᱲ ᱠᱚ ᱢᱮᱱᱟᱜ ᱠᱚᱣᱟ, ᱩᱱᱠᱩ ᱥᱚᱢᱟᱡᱽ ᱨᱮ ᱵᱟᱝ ᱠᱚ ᱫᱩᱲᱩᱵᱼᱟ, ᱥᱚᱢᱟᱡᱽ ᱨᱮ ᱵᱟᱝ ᱠᱚ ᱫᱩᱲᱩᱵᱼᱟ᱾ ᱠᱨᱤᱥᱱᱟ ᱜᱚᱝᱠᱮ, ᱚᱱᱟ ᱥᱟᱶᱛᱮ ᱮᱱᱠᱷᱟᱱ ᱟᱵᱚᱨᱮᱱ ᱢᱟᱪᱮᱫ ᱠᱚᱦᱚᱸ ᱛᱚ ᱢᱮᱱᱟᱜ ᱠᱚᱣᱟ, ᱡᱟᱦᱟᱸ ᱥᱟᱱᱛᱟᱲ ᱢᱟᱪᱮᱫ ᱠᱚᱦᱚᱸ ᱢᱮᱱᱟᱜ ᱠᱚᱣᱟ, ᱡᱟᱦᱟᱸᱭ ᱫᱚ ᱦᱤᱱᱫᱩ ᱵᱟᱝ ᱠᱟᱱᱟ ᱠᱚ, ᱯᱨᱟᱠᱨᱤᱛᱤᱠ ᱯᱩᱡᱟᱹᱨᱤ ᱠᱟᱱᱟ ᱠᱚ, ᱮᱱᱠᱷᱟᱱ ᱩᱱᱠᱩ ᱫᱚᱠᱚ ᱞᱟᱹᱭ ᱫᱟᱲᱮᱭᱟᱵᱚᱱᱟ, ᱮᱱᱠᱷᱟᱱ ᱩᱱᱠᱩ ᱦᱚᱸ ᱥᱟᱢᱟᱝ ᱨᱮ ᱪᱮᱫᱟᱜ ᱵᱟᱠᱚ ᱦᱤᱡᱩᱜ ᱠᱟᱱ ᱛᱟᱵᱚᱱᱟ? ᱟᱥᱚᱞ ᱫᱚ ᱱᱚᱣᱟ ᱫᱚ ᱱᱚᱝᱠᱟᱭᱮᱱᱟ ᱛᱚ, ᱢᱤᱫᱴᱤᱡ ᱵᱚᱛᱚᱨ, ᱩᱱᱤ ᱵᱚᱛᱚᱨ ᱢᱮᱱᱟᱜ ᱛᱟᱭᱟ, ᱤᱧ ᱫᱚ ᱢᱟᱱᱩᱵᱟᱫᱤ ᱥᱠᱩᱞ ᱨᱮ ᱢᱟᱱᱩᱵᱟᱫᱤ ᱵᱮᱵᱚᱥᱛᱷᱟ ᱛᱟᱦᱟᱛ ᱨᱮ ᱤᱧ ᱫᱚ ᱡᱟᱦᱟᱸ ᱯᱮᱢᱮᱱᱴ ᱠᱚ ᱮᱢᱟᱹᱧ ᱠᱟᱱᱟ, ᱩᱱᱤ ᱫᱚ ᱟᱡᱟᱜ ᱰᱤᱯᱟᱨᱴᱢᱮᱱᱴᱟᱞ ᱫᱚ ᱟᱡ ᱫᱚ ᱵᱟᱭ ᱵᱤᱨᱳᱫᱷ ᱫᱟᱲᱮᱭᱟᱜᱼᱟ᱾ ᱟᱡ ᱰᱤᱯᱟᱨᱴᱢᱮᱱᱴᱟᱞ ᱚᱱᱟ ᱵᱟᱭ ᱵᱤᱨᱳᱫᱷ ᱫᱟᱲᱮᱭᱟᱜᱼᱟ, ᱪᱮᱫᱟᱜ ᱥᱮ ᱚᱱᱟ ᱟᱡ ᱚᱱᱟ ᱚᱫᱷᱤᱠᱟᱨ ᱵᱟᱹᱱᱩᱜ ᱛᱟᱭᱟ᱾ ᱟᱫᱚ ᱚᱱᱟᱛᱮ ᱟᱵᱚ ᱫᱚ ᱱᱚᱰᱮ ᱫᱚ ᱜᱟᱨᱡᱮᱱ ᱠᱮ ᱜᱮ ᱵᱤᱨᱳᱫᱷ ᱦᱩᱭ ᱟᱵᱚᱱᱟ, ᱟᱵᱚ ᱜᱟᱨᱡᱮᱱ ᱠᱮ ᱵᱤᱨᱳᱫᱷ ᱦᱩᱭ ᱟᱵᱚᱱᱟ, ᱟᱵᱚᱨᱮᱱ ᱜᱤᱫᱽᱨᱟᱹ ᱠᱚ ᱵᱤᱨᱳᱫᱷ ᱦᱩᱭ ᱟᱠᱚᱣᱟ᱾ ᱤᱱᱟᱹᱠᱷᱟᱱ ᱢᱟᱥᱴᱟᱨ ᱮᱠᱞᱟ ᱪᱮᱫ ᱮ ᱪᱤᱠᱟᱹᱭᱟ? ᱵᱚᱸᱜᱟᱭ ᱢᱮ ᱢᱟ, ᱢᱟ ᱵᱚᱸᱜᱟᱭ ᱢᱮ ᱟᱢ᱾ ᱦᱮᱸ ᱪᱮ? ᱟᱫᱚ ᱚᱱᱟᱛᱮ ᱡᱟᱦᱟᱸᱭ ᱦᱚᱲ ᱟᱢ ᱡᱩᱫᱤ ᱦᱟᱨᱟᱣ ᱥᱟᱱᱟᱭᱮᱫ ᱢᱮᱭᱟ ᱟᱨ ᱟᱹᱰᱤ ᱚᱱᱟ, ᱵᱟᱠᱚ ᱢᱮᱱᱟ, ᱟᱹᱰᱤ ᱫᱟᱲᱮ ᱟᱠᱟᱱᱟᱭ, ᱤᱱᱟᱹᱠᱷᱟᱱ ᱩᱱᱤ ᱥᱟᱶ ᱫᱚ ᱟᱞᱚᱢ ᱛᱟᱯᱟᱢᱟ᱾ ᱚᱱᱟ ᱠᱷᱚᱱ ᱵᱮᱥᱚᱜᱚᱜᱼᱟ ᱟᱢ ᱫᱚ ᱚᱱᱟ ᱨᱮ ᱢᱮᱥᱟ ᱜᱮ ᱟᱞᱚᱢ ᱢᱮᱥᱟᱜᱼᱟ᱾ ᱮᱭᱥᱮ ᱜᱮ ᱦᱮᱝᱚᱜᱼᱟᱭ ᱛᱟᱭᱱᱚᱢ᱾ ᱟᱫᱚ ᱚᱱᱟᱛᱮ ᱱᱩᱠᱩ ᱥᱟᱶ ᱛᱟᱯᱟᱢ ᱫᱚ ᱟᱹᱰᱤ ᱟᱞᱜᱟ ᱜᱮᱭᱟ, ᱱᱩᱠᱩ ᱢᱟᱱᱣᱟᱫᱤ ᱢᱟᱱᱩᱥᱢᱨᱤᱛᱤ ᱦᱚᱲ ᱠᱚ ᱥᱟᱶ ᱫᱚ᱾ ᱪᱮᱫᱟᱜ ᱥᱮ ᱱᱩᱠᱩ ᱴᱷᱮᱱ ᱫᱚ ᱦᱚᱲ ᱵᱟᱹᱱᱩᱜ ᱠᱚᱣᱟ᱾ ᱢᱮᱱ ᱜᱮᱥᱮ ᱠᱚ ᱢᱮᱱᱟ, "ᱟᱞᱮ ᱞᱮ ᱥᱟᱸᱜᱮᱭᱟ᱾" ᱟᱵᱚ ᱡᱩᱫᱤ ᱵᱚᱱ ᱵᱷᱮᱜᱟᱨ ᱟᱠᱟᱱᱟ ᱪᱮ, ᱤᱱᱟᱹᱠᱷᱟᱱ SC ᱟᱨ OBC ᱩᱱᱠᱩ ᱠᱚ ᱨᱤᱭᱟᱞᱟᱭᱤᱡᱟ ᱡᱮ ᱡᱮᱛᱮ ᱠᱷᱚᱱ ᱡᱟᱹᱥᱛᱤ ᱢᱟ ᱩᱱᱠᱩ ᱠᱚ ᱫᱟᱞ ᱦᱚᱪᱚᱜᱼᱟ, ᱛᱚ ᱟᱵᱚ ᱠᱷᱚᱱ ᱦᱚᱸ ᱡᱟᱹᱥᱛᱤ᱾ ᱩᱱᱠᱩᱣᱟᱜ ᱠᱮᱥ ᱦᱚᱸ ᱵᱟᱭ ᱦᱩᱭᱩᱜᱼᱟ᱾ ᱟᱵᱚ ᱫᱚ ᱠᱟᱹᱡ ᱨᱮᱵᱚᱱ ᱨᱤᱵᱷᱳᱞᱴ, ᱡᱟᱦᱟᱱᱟᱜ ᱜᱮ, ᱡᱟᱦᱟᱱᱟᱜ ᱵᱚᱱ ᱤᱭᱟᱹ ᱧᱚᱜᱟ, ᱟᱱᱫᱳᱞᱚᱱᱟ, ᱡᱟᱦᱟᱱᱟᱜ ᱜᱮ ᱵᱚᱱ ᱞᱟᱹᱲᱦᱟᱹᱭᱟ᱾ ᱞᱮᱠᱤᱱ SC ᱠᱚᱫᱚ ᱵᱟᱠᱚ ᱞᱟᱹᱲᱦᱟᱹᱭᱟ, ᱫᱟᱞ ᱦᱚᱪᱚᱜᱼᱟ ᱠᱚ᱾ ᱤᱱᱟᱹᱠᱷᱟᱱ ᱩᱱᱠᱩ ᱟᱵᱚ ᱠᱚ ᱯᱟᱸᱡᱟ ᱵᱚᱱᱟ᱾ ᱟᱨ ᱤᱱᱟᱹᱠᱷᱟᱱ ᱱᱩᱠᱩ ᱡᱟᱦᱟᱸ ᱵᱟᱢᱲᱮ ᱛᱮᱦᱮᱧ ᱠᱚ ᱰᱨᱟᱢᱟᱭᱮᱜᱼᱟ, 3% ᱵᱟᱢᱲᱮ ᱯᱩᱨᱟᱹ ᱵᱷᱟᱨᱚᱛ ᱨᱮᱠᱚ ᱨᱟᱡᱽ ᱮᱜᱼᱟ, ᱛᱟᱭᱱᱚᱢ ᱟᱠᱚᱣᱟᱜ ᱨᱟᱡᱽ ᱛᱟᱠᱚ ᱮᱭᱥᱮ ᱜᱮ ᱪᱟᱵᱟᱜᱼᱟ᱾ ᱟᱹᱰᱤ ᱱᱚᱣᱟ ᱫᱚ, ᱢᱟᱱᱮ ᱵᱟᱠᱚ ᱢᱮᱱᱟ, ᱪᱚᱢᱚᱛᱠᱟᱨᱤᱠ ᱢᱚᱱᱛᱨᱚ ᱠᱟᱱᱟ᱾ ᱠᱷᱟᱹᱞᱤ ᱩᱱᱠᱩᱣᱟᱜ ᱨᱮ ᱟᱞᱚᱢ ᱢᱮᱥᱟᱜ᱾ ᱧᱮᱞᱮ ᱢᱮ ᱪᱮᱫ ᱮ ᱪᱤᱠᱟᱹᱭᱟ᱾ ᱩᱱᱤ ᱢᱟ ᱵᱤᱡᱽᱱᱮᱥ ᱮᱫ ᱫᱚ ᱫᱷᱚᱨᱚᱢ ᱛᱮ᱾ ᱛᱮᱦᱮᱧ ᱵᱚᱸᱜᱟ ᱵᱩᱨᱩ ᱞᱟᱹᱭ ᱠᱟᱛᱮ ᱱᱩᱭ ᱫᱚ ᱵᱤᱡᱽᱱᱮᱥ ᱮᱜᱼᱟ᱾ ᱟᱫᱚ ᱵᱤᱡᱽᱱᱮᱥ ᱮᱜᱼᱟᱭ, ᱤᱱᱟᱹᱠᱷᱟᱱ ᱱᱚᱣᱟ ᱡᱤᱱᱤᱥ ᱟᱵᱚ ᱵᱟᱵᱚᱱ ᱵᱩᱡᱽ ᱟᱠᱟᱫᱼᱟ᱾ ᱟᱨ ᱚᱱᱠᱟ ᱠᱟᱛᱮ ᱟᱵᱚ ᱫᱚ ᱱᱚᱰᱮ ᱩᱱᱠᱩᱣᱟᱜ ᱨᱮᱵᱚᱱ ᱢᱮᱥᱟᱜ ᱠᱟᱱᱟ, ᱚᱸᱰᱮ ᱯᱩᱭᱥᱟᱹ ᱵᱚᱱ ᱮᱢᱟ ᱟᱠᱚ ᱠᱟᱱᱟ, ᱫᱟᱱ ᱟᱠᱚ ᱠᱟᱱᱟ ᱵᱚᱱ᱾ ᱡᱟᱵᱠᱤ ᱚᱱᱟᱨᱮ ᱚᱠᱟᱨᱮ ᱚᱞ ᱟᱠᱟᱱᱟ ᱡᱮ ᱵᱚᱸᱜᱟ ᱠᱟᱱ ᱜᱮᱭᱟᱭ, ᱤᱱᱟᱹᱠᱷᱟᱱ ᱯᱩᱭᱥᱟᱹ ᱟᱡ ᱮ ᱢᱮᱱᱮᱜᱼᱟᱭ, ᱪᱮ ᱱᱩᱭ ᱵᱟᱢᱲᱮ ᱦᱟᱛᱟᱣᱮᱜᱼᱟᱭ? ᱟᱫᱚ ᱚᱱᱟ ᱡᱤᱱᱤᱥ ᱟᱵᱚ ᱛᱮᱦᱮᱧ ᱱᱚᱣᱟ ᱵᱟᱵᱚᱱ ᱨᱤᱭᱟᱞᱟᱭᱤᱡᱽ ᱟᱠᱟᱫᱼᱟ, ᱟᱨ ᱟᱵᱚ ᱚᱱᱟᱛᱮ ᱮᱲᱮ ᱡᱚᱝ ᱠᱟᱱᱟ ᱠᱚ, ᱟᱨ ᱞᱟᱡ ᱟᱹᱥᱩᱞᱮᱜᱼᱟ ᱠᱚ, ᱯᱚᱨᱤᱵᱟᱨ ᱪᱟᱞᱟᱣᱮᱜᱼᱟ ᱠᱚ᱾ ᱡᱮᱢᱚᱱ ᱥᱟᱵᱨᱤᱢᱟᱞ ᱢᱚᱱᱫᱤᱨ ᱨᱮᱱ ᱩᱱᱠᱩ ᱯᱚᱱᱰᱟ ᱠᱚ ᱛᱤᱱᱟᱹᱜ ᱰᱷᱮᱨ ᱰᱷᱮᱨ 5 ᱠᱤᱞᱳ ᱦᱟᱹᱨᱤᱡ ᱥᱚᱱᱟ ᱨᱮᱱᱟᱜ ᱜᱚᱦᱱᱟ ᱠᱚ ᱦᱚᱨᱚᱜᱟ᱾ ᱤᱱᱟᱹ 5 ᱠᱤᱞᱳ ᱥᱚᱱᱟ ᱨᱮᱱᱟᱜ ᱜᱚᱦᱱᱟᱭ ᱦᱚᱨᱚᱜᱮᱜᱼᱟ, ᱚᱠᱟᱨᱮ ᱧᱟᱢᱮᱜᱼᱟ ᱩᱱᱟᱹᱜ ᱯᱩᱭᱥᱟᱹ? ᱟᱨ ᱩᱱᱤ ᱪᱮᱛᱟᱱ ᱨᱮ ᱴᱮᱠᱥ ᱪᱮᱫᱟᱜ ᱵᱟᱭ ᱞᱟᱜᱟᱜ ᱠᱟᱱᱟ? ᱥᱟᱣᱟᱞ ᱱᱚᱣᱟ ᱦᱩᱭᱩᱜ ᱠᱟᱱᱟ ᱪᱮ᱾ ᱟᱫᱚ ᱟᱵᱚ ᱫᱚ ᱟᱠᱟᱞ ᱱᱚᱣᱟ ᱛᱟᱵᱚᱱ ᱵᱟᱭ ᱠᱟᱹᱢᱤᱭᱮᱫᱼᱟ᱾ ᱡᱟᱦᱟᱸᱭ ᱢᱮᱱᱮᱜᱼᱟ ᱚᱱᱟᱢ ᱯᱟᱹᱛᱭᱟᱹᱜ ᱠᱟᱱᱟ, ᱱᱩᱭ ᱥᱚᱨᱚᱥᱚᱛᱤ ᱵᱤᱫᱽᱫᱟᱭ ᱮᱢᱚᱜᱼᱟ, ᱠᱤᱛᱟᱹᱵ ᱮᱢ ᱫᱚᱦᱚ ᱟᱠᱟᱫ ᱚᱸᱰᱮ᱾ ᱟᱨᱮ, ᱢᱤᱫᱴᱤᱡ ᱥᱮᱱᱥ ᱦᱩᱭᱩᱜ ᱫᱚᱨᱠᱟᱨ᱾ ᱩᱱᱤ ᱫᱚ ᱨᱚᱲᱮᱜᱼᱟᱭ ᱪᱮ ᱧᱮᱞᱮᱫ ᱢᱮᱭᱟ, ᱩᱱᱤ ᱫᱚ ᱵᱩᱥᱩᱵ ᱨᱤᱱᱤᱡ ᱠᱚ ᱵᱮᱱᱟᱣ ᱟᱠᱟᱫᱮᱭᱟ ᱟᱨ ᱵᱚᱸᱜᱟ ᱠᱟᱛᱮᱫ, ᱢᱤᱫ ᱫᱤᱱ ᱵᱚᱸᱜᱟ ᱠᱟᱛᱮᱫ ᱫᱚᱥᱟᱨ ᱦᱤᱞᱳᱜ ᱠᱚ ᱜᱤᱰᱤ ᱠᱟᱭ ᱠᱟᱱᱟ᱾ ᱛᱚ ᱵᱚᱸᱜᱟ ᱫᱚᱢ ᱜᱤᱰᱤ ᱫᱟᱲᱮᱭᱟᱭᱟ? ᱩᱭᱦᱟᱹᱨ ᱫᱚᱨᱠᱟᱨ, ᱠᱟᱹᱡ ᱥᱮᱱᱥ ᱠᱟᱹᱡ ᱞᱟᱜᱟᱣ ᱫᱚᱨᱠᱟᱨ ᱠᱟᱱᱟ᱾ ᱟᱫᱚ ᱟᱵᱚ ᱚᱱᱟ ᱥᱮᱱᱥ ᱛᱟᱵᱚᱱ ᱠᱚ ᱵᱞᱚᱠ ᱟᱠᱟᱜᱼᱟ, ᱯᱷᱨᱤᱡᱽ ᱟᱠᱟᱜᱼᱟ ᱠᱚ᱾ ᱟᱨ ᱚᱱᱟ ᱥᱮᱱᱥ ᱵᱟᱭ ᱠᱟᱹᱢᱤᱭᱮᱫ ᱛᱮ ᱟᱵᱚᱨᱮᱱ ᱡᱟᱦᱟᱸ ᱜᱮ ᱛᱮᱦᱮᱧ ᱩᱱᱟᱹᱜ ᱫᱤᱱ ᱦᱩᱭᱮᱱᱟ, ᱢᱟᱱᱮ 100 ᱥᱟᱞ ᱜᱟᱱ ᱦᱩᱭᱮᱱᱟ, ᱛᱮᱦᱮᱧ ᱟᱵᱚ ᱜᱩᱞᱟᱢ ᱠᱮᱫ ᱵᱚᱱᱟ ᱠᱚ᱾ ᱵᱟᱠᱷᱟᱡ 100 ᱥᱟᱞ ᱢᱟᱲᱟᱝ ᱫᱚ ᱵᱟᱵᱚᱱ ᱜᱩᱞᱟᱢ ᱞᱮᱱ ᱛᱟᱦᱮᱱᱚᱜ, 70 ᱥᱟᱞ ᱢᱟᱲᱟᱝ ᱢᱟ ᱵᱟᱵᱚᱱ ᱜᱩᱞᱟᱢ ᱞᱮᱱᱟ, ᱟᱡᱟᱫ ᱵᱚᱱ ᱛᱟᱦᱮᱸ ᱠᱟᱱᱟ᱾ ᱞᱮᱠᱤᱱ 70 ᱥᱟᱞ ᱛᱮ ᱟᱵᱚ ᱱᱚᱰᱮ ᱠᱚ ᱜᱩᱞᱟᱢ ᱠᱮᱫ ᱵᱚᱱᱟ, ᱟᱨ ᱜᱩᱞᱟᱢ ᱠᱮᱫ ᱵᱚᱱᱟ ᱠᱚ᱾ ᱱᱚᱣᱟ ᱨᱮᱱᱟᱜ ᱟᱵᱚᱨᱮᱱ, ᱟᱵᱚ ᱞᱟᱦᱟ, ᱟᱯᱱᱟᱨ ᱞᱟᱦᱟ ᱨᱮᱱ ᱡᱟᱦᱟᱸ ᱜᱮ ᱥᱤᱠᱷᱱᱟᱹᱛ ᱦᱚᱲ ᱠᱚ ᱛᱟᱦᱮᱸ ᱠᱟᱱᱟ, ᱱᱚᱣᱟ ᱵᱟᱝ ᱠᱚ ᱨᱤᱭᱮᱞᱟᱭᱤᱡᱽ ᱫᱟᱲᱮᱭᱟᱜᱼᱟ᱾ ᱞᱮᱠᱤᱱ ᱟᱹᱞᱤᱧ ᱫᱚ 2005-6 ᱠᱷᱚᱱ ᱜᱮ ᱱᱚᱣᱟ ᱞᱤᱧ ᱵᱟᱲᱟᱭ, ᱠᱟᱹᱢᱤᱭᱮᱫ ᱛᱟᱦᱮᱱᱚᱜ ᱠᱤ ᱱᱚᱣᱟ ᱨᱮᱱᱟᱜ ᱢᱤᱫᱴᱤᱡ ᱜᱮ ᱩᱯᱟᱹᱭ ᱢᱮᱱᱟᱜᱼᱟ, ᱵᱟᱵᱚᱱ ᱢᱮᱥᱟᱜᱼᱟ, ᱵᱟᱵᱚᱱ ᱢᱮᱥᱟᱜᱼᱟ᱾ ᱟᱹᱞᱤᱧ ᱫᱚᱞᱤᱧ ᱨᱚᱲ ᱟᱠᱟᱫ ᱞᱤᱧ ᱛᱟᱦᱮᱱ ᱛᱟᱦᱮᱱᱚᱜ᱾ ᱟᱨ ᱠᱩᱲᱤ ᱦᱚᱯᱚᱱ ᱦᱚᱸ ᱡᱟᱦᱮᱨ ᱵᱚᱱ ᱤᱫᱤ ᱠᱚᱣᱟ, ᱫᱮᱞᱟᱝ ᱥᱮ ᱱᱟ, ᱤᱱᱟᱹ ᱠᱷᱟᱱ ᱟᱠᱚ ᱚᱠᱟ ᱴᱷᱮᱱ ᱠᱚ, ᱟᱵᱚᱨᱮᱱ ᱠᱩᱲᱤ ᱦᱚᱯᱚᱱ ᱫᱚᱢᱮ ᱠᱚ ᱪᱟᱞᱟᱜᱼᱟ ᱛᱚ ᱥᱤᱵᱩ ᱢᱚᱱᱫᱤᱨ, ᱥᱚᱨᱚᱥᱚᱛᱤ ᱵᱚᱸᱜᱟ᱾ ᱤᱱᱟᱹ ᱠᱷᱟᱱ ᱟᱵᱚᱨᱮᱱ ᱡᱩᱫᱤ ᱩᱱᱤ ᱡᱟᱭᱜᱟ ᱵᱤᱱ ᱮᱢᱟᱭᱟ, ᱚᱯᱥᱟᱱ, ᱱᱚᱰᱮ ᱢᱟ ᱚᱯᱥᱟᱱ ᱵᱟᱵᱚᱱ ᱮᱢᱟ ᱠᱚ ᱠᱟᱱᱟ, ᱩᱱᱤ ᱪᱟᱞᱟᱜ ᱜᱮᱭᱟ ᱵᱟᱫᱽᱫᱷᱚ ᱡᱟᱦᱟᱸ ᱨᱮᱜᱮ᱾ ᱵᱚᱸᱜᱟ ᱢᱟ ᱩᱱᱤ ᱦᱚᱸ ᱠᱟᱹᱡ ᱢᱚᱱᱟ ᱵᱚᱸᱜᱟ ᱥᱟᱱᱟᱭᱟ ᱛᱚ, ᱦᱩᱭ ᱫᱟᱲᱮᱭᱟᱜᱼᱟ ᱟᱡ ᱨᱮᱱ ᱡᱟᱶᱟᱭ ᱠᱚ, ᱜᱤᱫᱟᱹᱨ ᱯᱤᱫᱟᱹᱨ ᱠᱚ, ᱯᱚᱨᱤᱵᱟᱨ ᱠᱚ ᱱᱟᱯᱟᱭ ᱫᱚᱦᱚ ᱞᱟᱹᱜᱤᱫ ᱛᱮ ᱩᱱᱤ ᱦᱚᱸ ᱵᱚᱸᱜᱟ ᱥᱟᱱᱟᱭᱟ᱾ ᱟᱫᱚ ᱟᱵᱚ ᱫᱚ ᱱᱚᱣᱟ ᱞᱟᱹᱜᱤᱫ ᱛᱮ ᱟᱵᱚ ᱥᱚᱢᱟᱡᱽ ᱨᱮ ᱡᱟᱦᱟᱱᱟᱜ ᱢᱤᱫᱴᱤᱡ ᱚᱱᱟ ᱥᱚᱢᱟᱡᱽ ᱨᱮ ᱢᱤᱫᱴᱤᱡ ᱪᱮᱧᱡᱮᱵᱚᱞ, ᱢᱤᱫᱴᱤᱡ ᱨᱤᱯᱷᱚᱨᱢᱮᱥᱚᱱ ᱡᱟᱦᱟᱸ ᱦᱩᱭᱩᱜ ᱫᱚᱨᱠᱟᱨ, ᱚᱱᱟ ᱨᱤᱯᱷᱚᱨᱢ ᱵᱟᱭ ᱦᱩᱭᱩᱜ ᱠᱟᱱᱟ᱾ ᱚᱱᱟ ᱨᱤᱯᱷᱚᱨᱢ ᱵᱟᱝ ᱦᱩᱭᱩᱜ ᱠᱟᱱ ᱠᱷᱟᱹᱛᱤᱨ ᱟᱵᱚᱨᱮᱱ ᱦᱚᱲ ᱟᱹᱰᱤ ᱜᱟᱱ ᱠᱚ ᱰᱟᱭᱵᱷᱟᱨᱴ ᱮᱱᱟ᱾ ᱚᱠᱚᱭ ᱫᱚ ᱠᱷᱨᱤᱥᱴᱟᱱ ᱮᱱᱟᱭ, ᱚᱠᱚᱭ ᱫᱚ ᱢᱩᱥᱚᱞᱢᱟᱱ ᱮᱱᱟᱭ, ᱚᱠᱚᱭ ᱫᱚᱠᱚ ᱦᱤᱱᱫᱩ ᱨᱮᱠᱚ ᱪᱟᱞᱟᱜ ᱠᱟᱱᱟ᱾ ᱩᱱᱤ ᱵᱟᱭ ᱴᱷᱤᱠᱟᱹ ᱫᱟᱲᱮᱭᱟᱜ ᱠᱟᱱᱟ ᱤᱧᱟᱹᱜ ᱪᱮᱫ ᱠᱟᱱᱟ᱾ ᱢᱟᱱᱮ ᱦᱟᱹᱛᱤ ᱞᱮᱠᱟ ᱵᱟᱵᱚᱱ ᱴᱷᱤᱠᱟᱹ ᱫᱟᱲᱮᱭᱟᱜ ᱠᱟᱱᱟ ᱤᱧᱟᱹᱜ ᱪᱮᱫ ᱢᱮᱱᱟᱜᱼᱟ᱾ ᱡᱟᱦᱟᱸ ᱦᱤᱞᱳᱜ ᱱᱚᱣᱟ ᱡᱤᱱᱤᱥ ᱦᱩᱱᱟᱹᱝ ᱥᱚᱢᱟᱡᱽ ᱨᱮ ᱪᱟᱨᱪᱟ ᱦᱤᱡᱩᱜᱼᱟ, ᱟᱵᱚᱨᱮᱱ ᱚᱞ ᱯᱟᱲᱦᱟᱣ ᱥᱤᱠᱷᱱᱟᱹᱛ ᱠᱚᱠᱚ ᱫᱩᱲᱩᱵᱼᱟ ᱟᱨ ᱠᱚ ᱪᱟᱨᱪᱟᱭᱟ, ᱱᱤᱦᱟᱹᱛᱤ 1 ᱥᱟᱞ ᱨᱮ ᱟᱵᱚ ᱫᱷᱚᱨᱚᱢ ᱦᱚᱸ ᱥᱚᱸᱜᱮ ᱛᱮᱜᱮ ᱧᱟᱢᱚᱜᱼᱟ᱾ 6 ᱢᱟᱹᱦᱱᱟᱹ ᱦᱚᱸ ᱵᱟᱭ ᱞᱟᱜᱟᱜᱼᱟ, ᱫᱷᱚᱨᱚᱢ ᱨᱮᱱᱟᱜ ᱠᱚᱞᱚᱢ ᱠᱳᱰ ᱥᱚᱨᱠᱟᱨ ᱵᱟᱫᱽᱫᱷᱚ ᱠᱟᱛᱮ ᱮᱢᱚᱜᱼᱟ᱾ ᱪᱮᱫᱟᱜ ᱥᱮ ᱢᱟᱭᱱᱚᱨᱤᱴᱤ ᱜᱮᱭᱟ ᱠᱚ ᱟᱠᱚ ᱫᱚ, ᱦᱤᱱᱫᱩ ᱫᱚ ᱵᱟᱹᱱᱩᱜ ᱠᱚᱣᱟ ᱱᱚᱰᱮ᱾ ᱦᱤᱱᱫᱩ ᱟᱵᱚ ᱠᱚ ᱢᱮᱥᱟ ᱠᱟᱵᱚᱱᱟ, SC ᱠᱚ ᱢᱮᱛᱟ ᱠᱚᱣᱟ, OBC ᱢᱟ ᱪᱚᱞᱚ ᱩᱱᱤᱭᱟᱜ ᱛᱟᱭ ᱪᱮᱫ ᱦᱚᱸ ᱛᱟᱭ ᱵᱟᱹᱱᱩᱜ ᱟᱱᱟ, ᱩᱱᱤ ᱦᱤᱱᱫᱩ ᱠᱟᱱᱟᱭ᱾ ᱞᱮᱠᱤᱱ SC ᱟᱨ OBC ᱡᱩᱫᱤ ᱵᱚᱱ ᱢᱤᱫ ᱟᱠᱟᱱᱟ, ᱤᱱᱟᱹᱠᱷᱟᱱ ᱛᱤᱱᱟᱹᱜ ᱢᱟᱭᱱᱚᱨᱤᱴᱤ ᱠᱚ ᱦᱤᱡᱩᱜᱼᱟ? ᱥᱤᱠᱷ ᱵᱷᱮᱜᱟᱨ ᱜᱮᱭᱟ᱾ ᱥᱤᱠᱷ ᱦᱚᱸ ᱦᱤᱱᱫᱩ ᱢᱮᱴᱟᱪᱷᱟᱨᱤ ᱞᱚ ᱛᱮᱜᱮ ᱠᱚ ᱜᱟᱭᱤᱰᱚᱜᱼᱟ, ᱞᱮᱠᱤᱱ ᱟᱹᱫᱤᱵᱟᱹᱥᱤ ᱫᱚ ᱦᱤᱱᱫᱩ ᱢᱮᱨᱮᱡᱽ ᱮᱠᱴ ᱦᱚᱸ ᱵᱟᱭ ᱞᱟᱹᱜᱩᱜᱼᱟ᱾ ᱟᱹᱰᱤ ᱜᱟᱱ ᱡᱤᱱᱤᱥ ᱢᱮᱱᱟᱜᱼᱟ᱾ ᱤᱱᱟᱹᱠᱷᱟᱱ ᱟᱢ ᱦᱤᱱᱫᱩ ᱨᱮᱱ ᱵᱚᱸᱜᱟ ᱵᱩᱨᱩ ᱪᱮᱫᱟᱜ ᱮᱢ ᱵᱚᱸᱜᱟ ᱠᱟᱱᱟ? ᱟᱢ ᱴᱷᱮᱱ ᱦᱤᱱᱫᱩ ᱢᱮᱨᱮᱡᱽ ᱮᱠᱴ ᱵᱟᱭ ᱞᱟᱹᱜᱩᱜᱼᱟ, ᱦᱤᱱᱫᱩ ᱢᱮᱴᱟᱪᱷᱟᱨᱤ ᱞᱚ ᱵᱟᱭ ᱞᱟᱹᱜᱩᱜ ᱛᱟᱢᱟ, ᱚᱠᱟ ᱦᱚᱸ ᱦᱤᱭᱩᱢᱮᱱ ᱢᱮᱰ ᱠᱟᱹᱱᱩᱱ ᱟᱢ ᱴᱷᱮᱱ ᱵᱟᱭ ᱞᱟᱹᱜᱩᱜᱼᱟ᱾ ᱤᱱᱟᱹᱠᱷᱟᱱ ᱟᱢ ᱵᱤᱥᱮᱥ ᱦᱚᱲ ᱠᱟᱱᱟᱢ, ᱟᱨ ᱟᱢ ᱵᱤᱥᱮᱥ ᱦᱚᱲ ᱟᱸᱰᱮ ᱠᱳᱰᱤᱯᱷᱟᱭᱤᱰ ᱨᱮᱢ ᱪᱟᱞᱟᱜ ᱠᱟᱱᱟ, ᱠᱳᱰᱤᱯᱷᱤᱠᱮᱥᱚᱱ ᱨᱮ᱾ ᱟᱹᱰᱤ ᱢᱟᱨᱟᱝ ᱢᱤᱫᱴᱤᱡ ᱡᱷᱟᱢᱮᱞᱟ ᱨᱮᱵᱚᱱ ᱪᱟᱞᱟᱜ ᱠᱟᱱᱟ᱾ ᱱᱚᱣᱟ ᱡᱤᱱᱤᱥ ᱚᱠᱚᱭ ᱦᱚᱸ ᱵᱟᱠᱚ ᱞᱟᱹᱭ ᱵᱩᱡᱷᱟᱹᱣ ᱠᱟᱱᱟ᱾ ᱪᱟᱦᱮ ᱥᱟᱞᱠᱷᱟᱱ ᱢᱩᱨᱢᱩ, ᱚᱱᱟ ᱩᱱᱤ ᱫᱷᱚᱨᱚᱢ ᱨᱮᱱᱟᱜ ᱮ ᱠᱟᱹᱢᱤ ᱠᱟᱱᱟᱭ, ᱥᱟᱨᱱᱟ ᱠᱳᱰ ᱨᱮᱱᱟᱜ, ᱴᱷᱤᱠ ᱜᱮᱭᱟ, ᱡᱟᱦᱟᱸ ᱜᱮ ᱫᱷᱚᱨᱚᱢ ᱠᱳᱰ ᱧᱟᱢᱚᱜ ᱢᱟ ᱟᱹᱫᱤᱵᱟᱹᱥᱤ, ᱞᱮᱠᱤᱱ ᱩᱱᱤ ᱪᱮᱫ ᱞᱮᱠᱟᱨᱮ ᱧᱟᱢᱚᱜᱼᱟ, ᱩᱱᱤ ᱫᱚ ᱨᱟᱡᱽᱱᱤᱛᱤ ᱛᱮᱜᱮ ᱢᱮᱱᱮᱜᱼᱟ ᱧᱟᱢᱚᱜᱼᱟ᱾ ᱟᱨᱮ, ᱤᱧ ᱵᱤᱱ ᱨᱟᱡᱽᱱᱤᱛᱤ ᱨᱮᱱᱟᱜ ᱯᱷᱟᱱᱰᱟᱧ ᱞᱟᱹᱭᱮᱫ ᱠᱷᱟᱱ ᱱᱚᱣᱟ ᱚᱠᱚᱭ ᱵᱟᱵᱚᱱ ᱵᱤᱪᱟᱹᱨᱮᱜᱼᱟ? ᱥᱟᱞᱠᱷᱟᱱ ᱢᱩᱨᱢᱩᱭ ᱢᱮᱱᱟ ᱵᱷᱳᱴ ᱛᱮᱜᱮ ᱵᱚᱱ ᱧᱟᱢᱟ ᱡᱮᱛᱮᱭᱟᱜ, ᱤᱧ ᱢᱮᱱᱟᱹᱧ ᱵᱤᱱᱟᱹ ᱵᱷᱳᱴ ᱛᱮᱦᱚᱸ ᱵᱚᱱ ᱧᱟᱢᱟ᱾ ᱢᱟᱨᱣᱟᱲᱤ ᱟᱨ ᱜᱩᱡᱽᱨᱟᱛᱤ ᱫᱚ ᱛᱤᱱᱟᱹᱜ ᱯᱟᱨᱥᱮᱱᱴ ᱢᱮᱱᱟᱜ ᱠᱚᱣᱟ ᱢᱟᱥᱮ? 2%, 3% ᱜᱮᱛᱚ᱾ ᱵᱟᱢᱵᱲᱮ ᱠᱷᱚᱱ ᱦᱚᱸᱠᱚ ᱠᱚᱢ ᱜᱮᱭᱟ ᱢᱟᱨᱣᱟᱲᱤ᱾ ᱛᱚ ᱩᱱᱠᱩ ᱪᱮᱛᱟᱱ ᱨᱮ ᱪᱮᱫᱟᱜ ᱠᱟᱹᱱᱩᱱ ᱵᱮᱱᱟᱜ ᱠᱟᱱᱟ? ᱩᱱᱤ ᱞᱟᱹᱜᱤᱫ ᱠᱟᱹᱱᱩᱱ ᱪᱮᱫᱟᱜ ᱵᱮᱱᱟᱜ ᱠᱟᱱᱟ? ᱟᱨ ᱩᱱᱤ ᱪᱮᱛᱟᱱ ᱨᱮ ᱚᱛᱛᱟᱪᱟᱨ ᱟᱨ ᱦᱟᱛᱭᱟ ᱪᱮᱫᱟᱜ ᱵᱟᱭ ᱦᱩᱭᱩᱜ ᱠᱟᱱᱟ? ᱥᱟᱣᱟᱞ ᱱᱚᱣᱟ ᱦᱩᱭᱩᱜ ᱠᱟᱱᱟ, ᱪᱮᱫᱟᱜ ᱥᱮ ᱢᱟᱨᱣᱟᱲᱤ ᱫᱚᱠᱚ ᱠᱤᱥᱟᱹᱬᱟ, ᱟᱵᱚ ᱫᱚᱵᱚᱱ ᱨᱮᱸᱜᱮᱡᱼᱟ᱾ ᱟᱫᱚ ᱟᱵᱚ ᱨᱮᱸᱜᱮᱡ ᱜᱮ ᱟᱨᱦᱚᱸ ᱫᱚᱦᱚ ᱥᱟᱱᱟ ᱠᱚᱣᱟ ᱱᱮᱛᱟ ᱠᱚ, ᱛᱟᱠᱤ ᱱᱩᱠᱩ ᱟᱞᱚ ᱠᱚ ᱴᱷᱤᱠᱟᱹᱭ ᱢᱟ᱾ ᱥᱟᱞᱠᱷᱟᱱ ᱢᱩᱨᱢᱩ ᱦᱚᱸ ᱚᱱᱠᱟ ᱜᱮ, ᱟᱵᱚ ᱢᱮᱱᱟ ᱫᱷᱚᱨᱚᱢ ᱨᱮᱱᱟᱜ ᱠᱳᱰ ᱫᱚᱨᱠᱟᱨ, ᱥᱟᱨᱱᱟ ᱠᱳᱰ ᱫᱚᱨᱠᱟᱨ᱾ ᱮ ᱵᱷᱟᱭ, ᱴᱷᱤᱠ ᱜᱮᱭᱟ, ᱪᱮᱫ ᱞᱮᱠᱟᱨᱮ ᱧᱟᱢᱚᱜᱼᱟ ᱞᱚᱜᱚᱱ? ᱞᱚᱜᱚᱱ ᱢᱟ ᱵᱷᱳᱴ ᱵᱟᱭ ᱦᱩᱭᱩᱜ ᱫᱚ, ᱞᱚᱜᱚᱱ ᱢᱟ ᱵᱷᱳᱴ ᱵᱟᱭ ᱦᱩᱭᱩᱜᱼᱟ, ᱛᱚ ᱟᱹᱰᱤ ᱫᱤᱱ ᱤᱱᱛᱮᱡᱟᱨ ᱢᱮ, ᱟᱹᱰᱤ ᱫᱤᱱ ᱡᱤᱱᱫᱟᱵᱟᱫ, ᱢᱩᱨᱫᱟᱵᱟᱫ, ᱨᱳᱰ ᱡᱟᱢ, ᱨᱮᱞ ᱡᱟᱢ ᱢᱮ, ᱫᱤᱱ ᱜᱮ ᱦᱚᱲ ᱯᱟᱨᱮᱥᱟᱱ ᱠᱚᱣᱟ᱾ ᱟᱢ ᱟᱢᱟᱜ ᱵᱮᱵᱚᱥᱛᱷᱟ ᱛᱮᱜᱮ ᱟᱢᱮᱢ ᱴᱷᱟᱱᱰᱟ ᱫᱟᱲᱮᱭᱟᱠᱚᱣᱟ ᱱᱩᱠᱩ ᱢᱟᱱᱩᱣᱟᱫᱤ᱾ ᱚᱱᱟ ᱫᱚ ᱪᱮᱫ ᱠᱟᱱᱟ? ᱱᱚᱱ ᱠᱚᱯᱟᱨᱮᱥᱚᱱ᱾ ᱱᱤᱛᱚᱜ ᱡᱟᱦᱟᱸ ᱠᱚ ᱮᱦᱚᱵ ᱠᱮᱜᱼᱟ ᱵᱟᱝᱜᱟᱞ ᱨᱮᱱ ᱡᱟᱦᱟᱸᱭ ᱜᱩᱴ ᱜᱮ, ᱡᱟᱦᱟᱸᱭ ᱛᱷᱚᱠ ᱜᱮ, ᱢᱟᱱᱮ ᱡᱟᱦᱟᱸ ᱥᱚᱝᱜᱚᱴᱷᱚᱱ ᱠᱷᱚᱱ ᱜᱮᱠᱚ ᱮᱦᱚᱵ ᱠᱮᱫ, ᱥᱚᱢᱟᱡᱽ ᱨᱮᱱ, ᱟᱵᱚ ᱥᱚᱢᱟᱡᱽ ᱨᱮᱱ ᱠᱟᱱᱟ ᱠᱚ, ᱟᱵᱚ ᱥᱚᱢᱟᱡᱽ ᱨᱮᱱ ᱠᱟᱱᱟ ᱠᱚ, ᱟᱨ ᱩᱱᱠᱩ ᱱᱚᱣᱟ ᱠᱚ ᱮᱦᱚᱵ ᱠᱮᱜᱼᱟ, ᱩᱱᱠᱩ ᱫᱚ ᱠᱟᱵᱤᱞᱮ ᱛᱟᱨᱤᱯ᱾ ᱟᱨ ᱟᱹᱞᱤᱧ ᱩᱱᱠᱩ ᱢᱟᱱᱮ ᱦᱩᱞ ᱡᱚᱦᱟᱨ ᱞᱤᱧ ᱢᱮᱛᱟ ᱠᱚᱣᱟ ᱠᱤ ᱱᱚᱝᱠᱟᱱ ᱦᱚᱲ ᱛᱮᱦᱮᱧ ᱚᱱᱟ ᱡᱟᱦᱟᱸ ᱪᱮᱧᱡᱽ ᱦᱮᱡ ᱮᱱᱟ ᱫᱤᱢᱟᱜᱽ ᱨᱮ, ᱱᱚᱜᱼᱚ ᱱᱚᱣᱟ ᱪᱮᱧᱡᱤᱝ ᱦᱮᱡ ᱞᱮᱱᱠᱷᱟᱱ ᱜᱮ ᱦᱩᱱᱟᱹᱝ ᱟᱹᱰᱤ ᱫᱤᱱ ᱨᱮ ᱦᱩᱱᱟᱹᱝ ᱫᱷᱚᱨᱚᱢ ᱠᱳᱰ ᱫᱚᱵᱚᱱ ᱧᱟᱢ ᱠᱮᱭᱟ᱾ ᱟᱵᱚ ᱵᱚᱱ ᱢᱮᱥᱟᱜ ᱠᱟᱱᱟ ᱛᱚ ᱟᱠᱚ ᱥᱟᱶ᱾ ᱥᱟᱞᱠᱷᱟᱱ ᱢᱩᱨᱢᱩ ᱦᱩᱱᱟᱹᱝ ᱚᱱᱟ ᱢᱮᱱᱟ, ᱟᱞᱚᱵᱚᱱ ᱢᱮᱥᱟᱜ ᱢᱟ, ᱦᱤᱱᱫᱩ ᱠᱚ ᱥᱟᱶ ᱦᱚᱸ ᱟᱞᱚᱵᱚᱱ ᱢᱮᱥᱟᱜ ᱢᱟ ᱩᱱᱠᱩᱣᱟᱜ ᱯᱚᱨᱚᱵᱽ ᱯᱩᱱᱟᱹᱭ ᱨᱮ᱾ ᱪᱟᱦᱮ ᱡᱟᱦᱟᱸᱭ ᱜᱮ ᱩᱱᱠᱩ ᱠᱷᱨᱤᱥᱴᱟᱱ ᱟᱠᱟᱱᱟ ᱠᱚ, ᱩᱱᱠᱩ ᱦᱚᱸ ᱢᱮᱛᱟ ᱠᱚᱣᱟ ᱵᱚᱱ, "ᱫᱮᱞᱟ ᱨᱩᱣᱟᱹᱲ ᱯᱮ᱾" ᱛᱟᱭᱱᱚᱢ ᱵᱚᱛᱚᱨ ᱛᱮᱠᱚ ᱮᱢ ᱜᱤᱰᱤᱭᱟᱵᱚᱱᱟ, "ᱮᱭ ᱵᱷᱟᱹᱭ, ᱟᱹᱫᱤᱵᱟᱹᱥᱤ ᱮᱢᱟ ᱠᱚᱢᱟ ᱮᱸᱜᱟᱛ", ᱱᱤᱛᱚᱜ ᱟᱨ ᱵᱟᱠᱚ ᱵᱟᱛᱟᱣᱟ᱾ ᱞᱮᱠᱤᱱ ᱥᱟᱞᱠᱷᱟᱱ ᱢᱩᱨᱢᱩ ᱱᱚᱣᱟ ᱡᱤᱱᱤᱥ ᱨᱮᱱᱟᱜ ᱵᱟᱭ ᱞᱟᱹᱭᱟ, ᱪᱮᱫᱟᱜ ᱥᱮ ᱠᱟᱹᱦᱤ ᱱᱟ ᱠᱟᱹᱦᱤ ᱥᱚᱯᱷᱴ ᱠᱚᱨᱱᱟᱨ ᱢᱮᱱᱟᱜᱼᱟ ᱦᱤᱱᱫᱩᱣᱟᱫᱤ ᱨᱮ, ᱢᱟᱱᱮ ᱢᱟᱱᱩᱥᱢᱨᱤᱛᱤ ᱨᱮ ᱥᱚᱯᱷᱴ ᱠᱚᱨᱱᱟᱨ ᱢᱮᱱᱟᱜᱼᱟ ᱥᱟᱞᱠᱷᱟᱱ ᱢᱩᱨᱢᱩᱣᱟᱜ᱾ ᱚᱱᱟᱛᱮ ᱥᱟᱞᱠᱷᱟᱱ ᱢᱩᱨᱢᱩ ᱵᱟᱭ ᱢᱮᱱᱟ ᱡᱮ ᱟᱵᱚ ᱱᱩᱭ ᱥᱚᱨᱚᱥᱚᱛᱤ ᱯᱩᱡᱟᱹ, ᱜᱚᱱᱮᱥ ᱯᱩᱡᱟᱹ ᱱᱚᱣᱟ ᱠᱚ ᱵᱟᱵᱚᱱ ᱥᱩᱨᱩᱜᱼᱟ, ᱫᱩᱨᱜᱟ ᱯᱩᱡᱟᱹ ᱨᱮ ᱵᱟᱵᱚᱱ ᱥᱮᱞᱮᱫᱚᱜᱼᱟ, ᱢᱮᱱ ᱢᱟᱭ ᱥᱮ? ᱵᱟᱭ ᱢᱮᱱ ᱠᱮᱭᱟ᱾ ᱪᱮᱫᱟᱜ ᱥᱮ ᱠᱟᱹᱦᱤ ᱱᱟ ᱠᱟᱹᱦᱤ ᱚᱱᱮ ᱡᱮ ᱠᱚ ᱢᱮᱱᱟ ᱥᱟᱞᱠᱷᱟᱱ ᱢᱩᱨᱢᱩ RSS ᱦᱚᱲ ᱠᱟᱱᱟᱭ, ᱤᱱᱟᱹ ᱠᱷᱟᱱ ᱫᱚ ᱯᱨᱩᱯᱷᱚᱜ ᱠᱟᱱᱟ ᱱᱚᱣᱟᱛᱮ, ᱵᱟᱭ ᱢᱮᱱᱮᱜᱼᱟ ᱛᱚ᱾ ᱟᱨ ᱥᱟᱱᱟᱢ ᱯᱚᱞᱤᱴᱤᱥᱤᱭᱟᱱ ᱚᱱᱟ ᱢᱟᱱᱩᱣᱟᱫ ᱵᱤᱪᱟᱨ ᱫᱷᱟᱨᱟ ᱛᱮᱜᱮ ᱠᱚ ᱪᱟᱞᱟᱜ ᱠᱟᱱᱟ, ᱚᱱᱟᱛᱮ ᱵᱟᱠᱚ ᱢᱮᱱ ᱫᱟᱲᱮᱭᱟᱜᱼᱟ᱾ ᱢᱟᱱᱩᱣᱟᱫ ᱵᱤᱪᱟᱨ ᱫᱷᱟᱨᱟ ᱛᱮᱠᱚ ᱪᱟᱞᱟᱜ ᱠᱟᱱᱟ ᱥᱟᱱᱟᱢ ᱯᱚᱞᱤᱴᱤᱥᱤᱭᱟᱱ᱾ ᱥᱟᱞᱠᱷᱟᱱ ᱢᱩᱨᱢᱩ ᱥᱩᱢᱩᱝ ᱦᱚᱸ ᱵᱟᱝᱟ, ᱥᱟᱱᱟᱢ ᱯᱚᱞᱤᱴᱤᱥᱤᱭᱟᱱ ᱢᱮᱱ ᱢᱟᱥᱮ ᱠᱚ, ᱟᱞᱚᱯᱮ ᱥᱩᱨᱩᱜᱼᱟ ᱱᱚᱣᱟ ᱨᱮ, ᱧᱮᱞ ᱢᱮ ᱪᱮᱫ ᱞᱮᱠᱟ ᱤᱱᱟᱹ ᱠᱷᱟᱱ ᱫᱟᱲᱮ ᱛᱟᱵᱚᱱ ᱥᱟᱨᱥᱟᱜᱼᱟ᱾ ᱟᱫᱚ ᱱᱚᱣᱟ ᱡᱤᱱᱤᱥ ᱟᱵᱚᱨᱮᱱ ᱯᱚᱞᱤᱴᱤᱥᱤᱭᱟᱱ ᱢᱟ ᱵᱟᱭ ᱢᱮᱱ ᱜᱮᱭᱟ, ᱚᱞ ᱯᱟᱲᱦᱟᱣ ᱥᱤᱠᱷᱱᱟᱹᱛ ᱦᱚᱲ ᱦᱚᱸ ᱱᱚᱣᱟ ᱵᱟᱭ ᱢᱮᱱᱟ᱾ ᱤᱱᱟᱹᱠᱷᱟᱱ ᱟᱵᱚᱨᱮᱱ ᱚᱲᱟᱜ ᱨᱮᱱ ᱜᱟᱨᱡᱮᱱ ᱠᱚᱫᱚ ᱵᱮᱪᱟᱨᱟ ᱤᱱᱳᱥᱮᱱᱴ ᱜᱮᱭᱟ ᱠᱚ, ᱩᱱᱤ ᱫᱚ ᱫᱤᱱ ᱫᱩᱱᱤᱭᱟᱹ ᱟᱨ ᱦᱤᱡᱩᱜ ᱠᱟᱱ ᱯᱷᱤᱭᱩᱪᱟᱨ ᱩᱱᱤ ᱫᱚ ᱵᱟᱭ ᱧᱮᱞ ᱧᱟᱢ ᱫᱟᱲᱮᱭᱟᱜ ᱠᱟᱱᱟ, ᱵᱟᱠᱚ ᱢᱮᱱ ᱫᱟᱲᱮᱭᱟᱜ ᱠᱟᱱᱟ᱾ ᱟᱫᱚ ᱟᱹᱞᱤᱧ ᱚᱱᱟᱛᱮ ᱯᱚᱞᱤᱴᱤᱥᱤᱭᱟᱱ ᱠᱟᱹᱡ ᱞᱤᱧ ᱟᱹᱲᱤᱥ ᱟᱠᱚᱣᱟ ᱡᱮ ᱩᱱᱤ ᱫᱚᱭ ᱵᱟᱲᱟᱭ ᱠᱟᱜᱼᱟ ᱡᱮᱛᱮᱭᱟᱜ, ᱟᱨ ᱵᱟᱲᱟᱭ ᱠᱟᱛᱮ ᱩᱱᱤ ᱫᱚ ᱵᱟᱭ ᱨᱚᱲᱟ, ᱵᱟᱲᱟᱭ ᱠᱟᱛᱮ ᱵᱟᱭ ᱨᱚᱲᱮᱜᱼᱟ᱾ ᱜᱚᱴᱟ ᱨᱮᱱ, not only ᱟᱹᱵᱤᱱ ᱡᱷᱟᱲᱠᱷᱚᱸᱰ ᱨᱮᱱ ᱞᱤᱧ ᱢᱮᱱᱮᱜᱼᱟ, ᱯᱩᱨᱟᱹ ᱤᱱᱰᱤᱭᱟ ᱨᱮᱱ ᱟᱵᱚ ᱟᱹᱫᱤᱵᱟᱹᱥᱤ ᱞᱤᱰᱟᱨ, ᱩᱱᱤ ᱫᱚᱭ ᱵᱟᱲᱟᱭ ᱜᱮᱭᱟ, ᱟᱹᱰᱤ ᱜᱟᱱ ᱫᱚᱠᱚ ᱵᱟᱲᱟᱭᱟ, ᱢᱟᱱᱮ ᱢᱚᱴᱟᱢᱩᱴᱤ 10% ᱜᱟᱱ ᱞᱤᱰᱟᱨ ᱫᱚᱠᱚ ᱵᱟᱲᱟᱭᱟ ᱡᱮᱛᱮᱭᱟᱜ, ᱟᱨ ᱵᱟᱹᱠᱤ 90% ᱯᱚᱞᱤᱴᱤᱠᱟᱞ ᱞᱤᱰᱟᱨ ᱫᱚ ᱩᱱᱠᱩ ᱫᱚ ᱦᱟᱣᱟ ᱣᱟᱞᱟ ᱠᱟᱱᱟ ᱠᱚ, ᱦᱟᱣᱟ ᱜᱳᱞ ᱣᱟᱞᱟ ᱠᱟᱱᱟ ᱠᱚ, ᱩᱱᱠᱩ ᱫᱚ ᱦᱟᱣᱟ ᱛᱮᱜᱮ ᱠᱚ ᱵᱮᱱᱟᱜᱼᱟ᱾ ᱟᱫᱚ ᱩᱱᱠᱩ ᱫᱚ ᱱᱚᱞᱮᱡᱽ ᱥᱮᱱᱥ ᱢᱮᱱᱛᱮ ᱫᱚ ᱵᱟᱹᱱᱩᱜ ᱟᱱᱟᱝ, ᱞᱮᱠᱤᱱ 8-10ᱴᱤ ᱡᱟᱦᱟᱸ ᱞᱤᱰᱟᱨ ᱢᱮᱱᱟᱜ ᱠᱚᱣᱟ ᱟᱵᱚ ᱤᱱᱰᱤᱭᱟ ᱨᱮ, ᱩᱱᱠᱩ ᱫᱚ ᱥᱮᱱᱥ ᱛᱟᱠᱚ ᱢᱮᱱᱟᱜᱼᱟ, ᱱᱚᱞᱮᱡᱽ ᱛᱟᱠᱚ ᱢᱮᱱᱟᱜᱼᱟ᱾ ᱟᱫᱚ ᱩᱱᱠᱩ ᱱᱚᱣᱟ ᱫᱚ ᱢᱮᱱ ᱫᱚᱨᱠᱟᱨ, ᱡᱟᱹᱥᱛᱤ ᱤᱢᱯᱮᱠᱴ ᱯᱟᱲᱟᱜᱼᱟ᱾ ᱟᱹᱰᱤ ᱢᱟᱨᱟᱝ ᱞᱤᱰᱟᱨ ᱠᱚ ᱵᱮᱱᱟᱣ ᱫᱟᱲᱮᱭᱟᱜᱼᱟ, ᱟᱹᱞᱤᱧᱟᱜ ᱯᱟᱹᱛᱭᱟᱹᱣ ᱢᱮᱱᱟᱜᱼᱟ᱾ ᱡᱩᱫᱤ ᱥᱟᱞᱠᱷᱟᱱ ᱢᱩᱨᱢᱩ ᱯᱚᱡᱤᱴᱤᱵᱷ ᱦᱩᱱᱟᱹᱝ ᱠᱟᱹᱡ ᱫᱷᱟᱨᱟ ᱥᱚᱢᱟᱡᱽ ᱥᱟᱶᱛᱮ ᱤᱫᱤ ᱟᱛᱮᱫ ᱦᱩᱱᱟᱹᱝ ᱮ ᱪᱟᱞᱟᱜᱼᱟᱭ, ᱩᱱᱤ ᱞᱟᱹᱭ ᱟᱵᱤᱱ ᱠᱟᱱᱟ ᱱᱩᱭ ᱠᱷᱚᱱ ᱵᱮᱥ ᱞᱤᱰᱟᱨ ᱚᱠᱚᱭ ᱦᱚᱸ ᱵᱟᱹᱱᱩᱜ ᱠᱚᱣᱟ᱾ ᱥᱟᱞᱠᱷᱟᱱ ᱢᱩᱨᱢᱩ ᱠᱷᱚᱱ ᱛᱮᱡ ᱟᱨ ᱡᱟᱱᱠᱟᱨ ᱦᱚᱲ ᱵᱟᱹᱱᱩᱜ ᱠᱚᱣᱟ᱾ ᱞᱮᱠᱤᱱ ᱚᱱᱮ ᱥᱚᱢᱟᱡᱽ ᱦᱚᱸᱭ ᱮᱜᱮᱨ ᱜᱚᱫ ᱠᱟᱭᱟ ᱢᱤᱫ ᱫᱷᱟᱣ᱾ ᱥᱚᱢᱟᱡᱽ ᱫᱚ ᱞᱟᱹᱞᱟᱹᱭ ᱦᱩᱭᱩᱜᱼᱟ᱾ ᱛᱮᱦᱮᱧ ᱥᱚᱢᱟᱡᱽ ᱚᱠᱟᱨᱮ ᱛᱨᱩᱴᱤ ᱢᱮᱱᱟᱜᱼᱟ, ᱱᱚᱣᱟ ᱡᱤᱱᱤᱥ ᱚᱠᱚᱭ ᱦᱚᱸ ᱵᱟᱝ ᱠᱚ ᱞᱟᱹᱭᱮᱜᱼᱟ᱾ ᱟᱹᱞᱤᱧ ᱪᱷᱟᱰᱟ ᱠᱟᱛᱮ ᱚᱠᱚᱭ ᱦᱚᱸ ᱵᱟᱠᱚ ᱞᱟᱹᱭᱮᱜᱼᱟ, ᱳᱯᱮᱱᱞᱤ ᱵᱟᱠᱚ ᱞᱟᱹᱭᱮᱜᱼᱟ᱾ ᱠᱨᱤᱥᱱᱟ ᱜᱚᱝᱠᱮ, ᱟᱭᱢᱟ ᱟᱭᱢᱟ ᱥᱟᱨᱦᱟᱣ, ᱚᱠᱛᱚ ᱦᱚᱸ ᱟᱹᱰᱤ ᱜᱟᱱ ᱜᱮ ᱦᱩᱭᱩᱜ ᱠᱟᱱᱟ᱾ ᱮᱱᱠᱷᱟᱱ ᱢᱩᱪᱟᱹᱫ ᱨᱮ ᱛᱮᱦᱮᱧ ᱡᱟᱦᱟᱸ ᱞᱮᱠᱟ ᱵᱚᱱ ᱧᱮᱞᱮᱫ ᱠᱚᱣᱟ ᱦᱟᱸᱜ, ᱟᱵᱚ ᱦᱤᱱᱫᱩ ᱵᱤᱪᱟᱹᱨ ᱫᱷᱟᱨᱟ ᱠᱚ ᱥᱟᱢᱵᱟᱣ ᱵᱚᱱ ᱠᱟᱱᱟ ᱟᱨ ᱟᱵᱚᱨᱮᱱ ᱠᱚᱲᱟ ᱜᱤᱫᱟᱹᱨ, ᱡᱩᱣᱟᱹᱱ ᱠᱚᱲᱟ ᱜᱤᱫᱟᱹᱨ, ᱠᱩᱲᱤ ᱜᱤᱫᱽᱨᱟᱹ ᱦᱚᱸᱠᱚ ᱪᱟᱞᱟᱜ ᱠᱟᱱᱟ ᱠᱚ ᱦᱟᱸᱜ, ᱱᱚᱣᱟ ᱨᱮ ᱠᱟᱹᱦᱤ ᱱᱟ ᱠᱟᱹᱦᱤ ᱜᱟᱨᱡᱮᱱᱟᱜ ᱦᱚᱸ ᱠᱟᱹᱴᱤᱡ ᱠᱟᱹᱢᱤᱭᱟᱹ ᱢᱮᱱᱟᱜᱼᱟ ᱦᱟᱸᱜ᱾ ᱮᱱᱠᱷᱟᱱ ᱢᱩᱪᱟᱹᱫ ᱨᱮ ᱪᱮᱫ ᱢᱮᱥᱮᱡᱽ ᱵᱤᱱ ᱮᱢᱟ ᱠᱚᱣᱟ ᱡᱩᱣᱟᱹᱱ ᱠᱚ? ᱢᱩᱪᱟᱹᱫ ᱨᱮ ᱱᱤᱭᱟᱹ ᱜᱮᱞᱤᱧ ᱢᱮᱱᱟ ᱵᱚᱭᱦᱟ, ᱱᱚᱣᱟ ᱫᱚ ᱟᱵᱚᱣᱟᱜ ᱥᱚᱝᱥᱠᱨᱤᱛᱤ ᱵᱟᱝ ᱠᱟᱱᱟ᱾ ᱟᱨ ᱱᱚᱣᱟᱛᱮ ᱟᱵᱚᱣᱟᱜ ᱱᱚᱣᱟ ᱥᱚᱝᱥᱠᱨᱤᱛᱤ, ᱟᱵᱚᱣᱟᱜ ᱠᱟᱞᱪᱟᱨ, ᱟᱵᱚᱣᱟᱜ ᱡᱟᱦᱟᱸ ᱜᱮ ᱫᱷᱚᱨᱚᱢ, ᱱᱚᱣᱟ ᱢᱟᱞᱚᱴᱚᱜᱼᱟ᱾ ᱚᱱᱟᱛᱮ ᱟᱹᱞᱤᱧ ᱫᱚᱞᱤᱧ ᱢᱮᱱᱟ, ᱚᱱᱛᱮ ᱫᱚ ᱵᱟᱝ ᱠᱟᱛᱮᱫ ᱟᱵᱚᱣᱟᱜ ᱫᱷᱚᱨᱚᱢ, ᱟᱵᱚᱣᱟᱜ ᱠᱟᱞᱪᱟᱨ ᱟᱯᱱᱟᱨ ᱢᱟ, ᱚᱱᱟ ᱛᱮᱜᱮ ᱟᱵᱚ ᱵᱟᱧᱪᱟᱣ ᱵᱚᱱ ᱛᱟᱦᱮᱱᱟ᱾ ᱟᱨ ᱱᱚᱣᱟ ᱵᱚᱸᱜᱟ ᱵᱩᱨᱩ ᱛᱮ ᱵᱤᱫᱽᱫᱟᱹ ᱟᱨ ᱜᱩᱱ ᱫᱚ ᱡᱟᱦᱟᱱᱟᱜ ᱪᱮᱫ ᱦᱚᱸ ᱵᱟᱭ ᱧᱟᱢᱚᱜᱼᱟ, ᱯᱟᱲᱦᱟᱣ ᱠᱟᱛᱮᱫ ᱮᱱᱟᱝ ᱦᱤᱡᱩᱜᱼᱟ᱾ ᱚᱱᱟᱛᱮ ᱯᱟᱲᱦᱟᱜ ᱢᱟ, ᱢᱮᱦᱱᱚᱛ ᱢᱟ, ᱟᱨ ᱮᱴᱟᱜ ᱫᱤᱥᱚᱢ ᱡᱟᱦᱟᱸᱭ ᱵᱤᱠᱥᱤᱛ ᱫᱤᱥᱚᱢ, ᱰᱮᱵᱷᱞᱚᱯ ᱠᱟᱱᱴᱨᱤ ᱞᱮᱠᱟ ᱟᱵᱚ ᱵᱚᱱ ᱩᱭᱦᱟᱹᱨ ᱢᱟ᱾ ᱡᱟᱯᱟᱱ, ᱪᱤᱱ, ᱪᱟᱦᱮ ᱟᱢᱮᱨᱤᱠᱟ ᱞᱮᱠᱟ ᱵᱚᱱ ᱩᱭᱦᱟᱹᱨ ᱢᱟ᱾ ᱩᱱᱠᱩ ᱫᱚ ᱚᱸᱰᱮ ᱫᱚ ᱢᱮᱡᱤᱠᱟᱞ ᱦᱚᱲ ᱫᱚᱠᱚ ᱵᱟᱝ ᱠᱟᱱᱟ, ᱞᱚᱡᱤᱠᱟᱞ ᱠᱚ ᱦᱚᱲ ᱠᱟᱱᱟ ᱠᱚ᱾ ᱚᱱᱟᱛᱮ ᱢᱟ ᱥᱟᱱᱟᱢ ᱠᱚ ᱞᱚᱡᱤᱠᱟᱞ ᱵᱮᱱᱟᱜ ᱢᱟ, ᱢᱮᱡᱤᱠᱟᱞ ᱫᱚ ᱵᱟᱝ᱾ ᱤᱱᱟᱹᱜᱮ ᱢᱮᱱ ᱠᱟᱛᱮ ᱟᱹᱞᱤᱧᱟᱜ ᱢᱚᱱ ᱠᱟᱛᱷᱟ ᱱᱚᱰᱮ ᱜᱮᱞᱤᱧ ᱫᱚᱦᱚ᱾ ᱟᱭᱢᱟ ᱟᱭᱢᱟ ᱥᱟᱨᱦᱟᱣ ᱠᱨᱤᱥᱱᱟ ᱜᱚᱢᱠᱮᱧ ᱪᱟᱞᱟᱭᱟ, ᱛᱮᱦᱮᱧᱟᱜ ᱱᱚᱣᱟ ᱥᱟᱛᱟᱢ ᱨᱮ ᱥᱮᱴᱮᱨ ᱞᱮᱱ ᱛᱟᱵᱚᱱᱟ, ᱚᱱᱟ ᱥᱟᱶᱛᱮ ᱠᱟᱛᱷᱟ ᱫᱚᱦᱚ ᱠᱮᱫᱟᱭ᱾ ᱚᱱᱟ ᱥᱟᱶᱛᱮ ᱡᱟᱦᱟᱸ ᱞᱮᱠᱟ ᱵᱚᱱ ᱧᱮᱞ ᱮᱫᱟ ᱡᱮ ᱳᱭᱮᱥᱴ ᱵᱮᱝᱜᱚᱞ ᱨᱮ ᱛᱮᱦᱮᱧ ᱥᱠᱩᱞ ᱨᱮ, ᱡᱟᱦᱟᱸ ᱫᱚ ᱥᱚᱨᱠᱟᱨᱤ ᱥᱠᱩᱞ ᱨᱮ ᱥᱚᱨᱚᱥᱚᱛᱤ ᱯᱩᱡᱟᱹ ᱠᱚ ᱵᱚᱱᱫᱚ ᱠᱮᱫᱟ᱾ ᱮᱱᱠᱷᱟᱱ ᱦᱤᱡᱩᱜ ᱫᱤᱱ ᱨᱮ ᱟᱥ ᱛᱟᱦᱮᱱᱟ ᱡᱷᱚᱛᱚᱢ ᱥᱠᱩᱞ ᱨᱮᱜᱮ ᱵᱚᱱᱫᱚ ᱨᱮᱭᱟᱜ ᱫᱟᱲᱮ ᱦᱚᱸᱠᱚ ᱫᱚᱦᱚᱭᱟᱠᱚ, ᱱᱚᱣᱟ ᱟᱥ ᱛᱟᱦᱮᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱟᱨ ᱟᱯᱮ ᱠᱚ ᱥᱩᱫᱷᱩ ᱫᱚᱨᱥᱚᱠ ᱟᱞᱚᱯᱮ ᱛᱟᱦᱮᱱᱟ, ᱠᱚᱢᱮᱱᱴ ᱛᱟᱞᱟᱛᱮ ᱟᱯᱮ ᱠᱟᱛᱷᱟ ᱨᱟᱠᱟᱵ ᱛᱟᱵᱚᱱ ᱯᱮ, ᱚᱱᱟ ᱥᱟᱶᱛᱮ ᱟᱯᱮ ᱦᱚᱸ ᱯᱷᱤᱞᱰ ᱨᱮ ᱦᱤᱡᱩᱜ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱡᱚᱦᱟᱨ᱾